ᱛᱮᱦᱮᱧ ᱫᱟᱬᱟ ᱫᱟᱬᱟ ᱛᱮ ᱥᱮᱴᱮᱨ ᱦᱩᱭ ᱠᱟᱱᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ᱾ ᱟᱨ ᱛᱮᱦᱮᱧ ᱱᱚᱰᱮ ᱵᱟᱨᱭᱟ ᱜᱚᱢᱠᱮ ᱵᱚᱱ ᱧᱟᱢ ᱟᱠᱟᱫ ᱠᱤᱱᱟ, ᱡᱟᱦᱟᱸᱭ ᱫᱚ ᱞᱩᱜᱩᱵᱩᱨᱩ ᱡᱟᱦᱟᱸᱭ ᱯᱳᱭᱞᱳ ᱮᱛᱚᱦᱚᱵ ᱢᱟᱱᱮ ᱫᱷᱚᱨᱚᱢ ᱜᱟᱲ ᱡᱟᱦᱟᱸ ᱛᱷᱟᱯᱚᱱ ᱞᱮᱱ, ᱚᱱᱟ ᱨᱮᱱ ᱵᱟᱱᱟᱨ ᱜᱮ ᱢᱟᱱᱮ ᱮᱠᱴᱤᱵᱷ ᱢᱟᱱᱮ ᱠᱟᱹᱢᱤᱭᱟᱹ ᱠᱟᱱᱟ ᱠᱤᱱ᱾ ᱟᱨ ᱢᱤᱫᱴᱟᱝ ᱫᱚ ᱢᱮᱱᱟᱜ ᱟᱠᱟᱫᱮᱭᱟ ᱟᱵᱚᱨᱮᱱ ᱯᱷᱟᱣᱩᱱᱰᱟᱨ ᱥᱩᱛᱨᱮᱛ ᱠᱟᱱᱟᱭ᱾ ᱢᱟᱱᱚᱛᱟᱱ ᱜᱚᱢᱠᱮ, ᱟᱢᱟᱜ ᱠᱟᱹᱴᱤᱡ ᱩᱯᱨᱩᱢ ᱞᱟᱹᱭ ᱢᱮ᱾ ᱟᱹᱞᱤᱧᱟᱜ ᱧᱩᱛᱩᱢ ᱫᱚ ᱞᱚᱵᱤᱱ ᱢᱩᱨᱢᱩ ᱠᱟᱱᱟᱞᱤᱧ᱾ ᱟᱪᱪᱷᱟ᱾ ᱟᱹᱛᱩ ᱫᱚ ᱠᱟᱱ ᱛᱟᱹᱞᱤᱧᱟ ᱯᱮᱴᱮᱨᱵᱟᱲᱮ ᱯᱨᱚᱠᱷᱚᱸᱰ᱾ ᱯᱮᱴᱮᱨᱵᱟᱲᱮ ᱯᱨᱚᱠᱷᱚᱸᱰ᱾ ᱟᱫᱚ ᱱᱚᱰᱮ ᱫᱚ ᱢᱤᱫ ᱢᱟᱪᱮᱫ ᱞᱮᱠᱟ ᱞᱤᱧ ᱠᱟᱹᱢᱤ ᱞᱤᱧ ᱦᱮᱡ ᱞᱮᱱᱟ, ᱠᱟᱹᱢᱤ ᱱᱟᱞᱦᱟ ᱞᱟᱹᱜᱤᱫ ᱱᱚᱣᱟ ᱞᱟᱞᱯᱟᱹᱱᱤᱭᱟ ᱡᱟᱭᱜᱟ ᱫᱚ, ᱡᱟᱦᱟᱸ ᱨᱮ ᱟᱵᱚ ᱞᱩᱜᱩᱵᱩᱨᱩ ᱢᱮᱱᱟᱜ ᱛᱟᱵᱚᱱᱟ᱾ ᱟᱪᱪᱷᱟ, ᱟᱞᱮ ᱞᱮ ᱟᱸᱡᱚᱢ ᱠᱟᱜᱼᱟ ᱟᱵᱮᱱ ᱫᱚ ᱱᱚᱣᱟ ᱞᱩᱜᱩᱵᱩᱨᱩ ᱜᱷᱟᱱᱴᱟ ᱵᱟᱲᱮ ᱨᱮᱱ ᱯᱷᱟᱣᱩᱱᱰᱟᱨ ᱠᱟᱱᱟ ᱵᱮᱱ ᱥᱮ ᱥᱩᱛᱨᱮᱛ ᱠᱟᱱᱟ ᱵᱮᱱ᱾ ᱟᱨ ᱛᱤᱥ ᱠᱷᱚᱱᱟᱜ ᱱᱚᱣᱟ ᱥᱚᱝᱥᱛᱷᱟ ᱫᱚ ᱛᱮᱭᱟᱨ ᱠᱟᱱ ᱛᱟᱵᱚᱱᱟ? ᱱᱚᱣᱟ ᱥᱚᱝᱥᱛᱷᱟ ᱫᱚ ᱟᱵᱚ ᱫᱚᱵᱚᱱ ᱜᱤᱫᱟᱹᱨ ᱠᱚᱞᱤᱧ ᱛᱟᱦᱮᱸ ᱞᱮᱱᱟ, ᱩᱱ ᱫᱚ ᱥᱮᱨᱮᱧ ᱠᱚᱵᱚᱱ ᱵᱟᱲᱟᱭ ᱵᱟᱲᱟᱭᱮᱫ ᱛᱟᱦᱮᱱᱟ ᱞᱩᱜᱩᱵᱩᱨᱩᱣᱟᱜ ᱥᱮᱫᱟᱭ ᱥᱮᱨᱮᱧ ᱫᱚ᱾ ᱟᱫᱚ ᱡᱚᱠᱷᱚᱱ ᱱᱚᱰᱮ ᱞᱤᱧ ᱯᱳᱥᱴᱤᱝ ᱮᱱᱟ, ᱢᱮᱱᱠᱷᱟᱱ ᱱᱚᱣᱟ ᱡᱟᱭᱜᱟ ᱨᱮᱞᱤᱧ ᱦᱮᱡ ᱠᱟᱱᱟ ᱞᱩᱜᱩᱵᱩᱨᱩ᱾ ᱟᱫᱚ ᱱᱚᱰᱮ ᱫᱚ ᱱᱟᱦᱟᱜ ᱟᱹᱞᱤᱧ ᱫᱚ ᱱᱚᱣᱟ ᱪᱮᱛᱟᱱ ᱨᱮᱫᱚ 2000 ᱠᱷᱚᱱ ᱠᱟᱹᱢᱤ ᱞᱤᱧ ᱮᱛᱚᱦᱚᱵ ᱟᱠᱟᱫᱟ᱾ ᱛᱚ ᱟᱹᱞᱤᱧ ᱫᱚ ᱢᱤᱫᱴᱮᱱ ᱱᱚᱝᱠᱟ ᱥᱚᱢᱟᱡᱽ ᱨᱮ ᱱᱟᱯᱟᱭ ᱠᱚ ᱵᱟᱲᱟᱭᱮᱫ ᱞᱤᱧ ᱛᱟᱦᱮᱱᱟ᱾ ᱯᱷᱩᱴᱵᱚᱞ ᱠᱚᱞᱤᱧ ᱠᱷᱮᱞᱳᱜ ᱠᱟᱱ ᱛᱟᱦᱮᱸᱫ, ᱥᱯᱳᱨᱴᱥ ᱠᱚᱞᱤᱧ ᱛᱟᱦᱮᱸ ᱠᱟᱱ ᱛᱟᱦᱮᱸ ᱛᱮ ᱦᱚᱲ ᱴᱷᱮᱱ ᱡᱟᱱ ᱯᱟᱦᱪᱟᱱ᱾ ᱟᱫᱚ ᱱᱚᱣᱟ ᱠᱟᱛᱷᱟ ᱫᱚᱞᱤᱧ ᱯᱟᱥᱱᱟᱣ ᱤᱫᱤ ᱠᱮᱫᱟ 2000 ᱠᱷᱚᱱ ᱫᱚ᱾ ᱟᱨ 2000 ᱯᱟᱥᱱᱟᱣ ᱯᱟᱥᱱᱟᱣ ᱛᱮ ᱥᱟᱱᱟᱢ ᱴᱷᱮᱱ ᱠᱷᱚᱱ ᱡᱟᱱ ᱯᱟᱦᱪᱟᱱ ᱦᱚᱲ ᱜᱚᱲᱚ ᱠᱚ ᱮᱢ ᱮᱱᱟ ᱠᱤ ᱵᱟᱝ ᱵᱟᱹᱵᱩ, ᱱᱚᱣᱟ ᱫᱚᱵᱚᱱ ᱥᱮᱯᱮᱧ ᱨᱟᱠᱟᱵᱟ᱾ ᱟᱫᱚ 2001 ᱠᱷᱚᱱ ᱱᱚᱰᱮ ᱫᱚᱵᱚᱱ ᱛᱷᱟᱯᱚᱱ ᱠᱮᱫᱟ ᱱᱚᱣᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚ᱾ ᱟᱫᱚ ᱜᱩᱨᱩ ᱫᱚ ᱱᱟᱦᱟᱜ ᱟᱹᱞᱤᱧ ᱫᱚ ᱥᱚᱦᱚᱨ ᱜᱚᱲᱚ ᱞᱮᱠᱟ, ᱟᱫᱚ ᱱᱚᱰᱮ ᱡᱚᱛᱚ ᱢᱟᱹᱡᱷᱤ ᱠᱚ ᱚᱱᱠᱟᱱ ᱢᱟᱹᱱ ᱦᱚᱲ ᱜᱮ ᱢᱟᱹᱱ ᱫᱚᱞᱤᱧ ᱮᱢᱟᱜ ᱠᱚᱣᱟ᱾ ᱟᱫᱚ ᱠᱤᱪᱷᱩ ᱠᱤᱪᱷᱩ ᱛᱮ ᱟᱵᱚᱨᱮᱱ ᱦᱚᱲ ᱫᱚᱠᱚ ᱢᱤᱫ ᱟᱲᱮ ᱤᱫᱤᱭᱮᱱᱟ, ᱢᱮᱱᱠᱷᱟᱱ ᱟᱹᱞᱤᱧ ᱫᱚ ᱵᱩᱡᱷᱟᱹᱜ ᱠᱟᱱᱟ ᱞᱩᱜᱩ ᱵᱟᱵᱟ ᱞᱩᱜᱩ ᱟᱭᱳ ᱛᱷᱩᱢ ᱫᱟᱲᱮ ᱛᱟᱦᱮᱸ ᱞᱮᱱᱟ, ᱩᱢᱩᱞ ᱠᱮᱫ ᱞᱤᱧᱟᱭ᱾ ᱛᱚ ᱟᱹᱞᱤᱧ ᱫᱚ ᱱᱚᱜᱼᱚᱭ ᱱᱤᱛᱚᱜ ᱫᱚ ᱵᱚᱨᱛᱚᱢᱟᱱ ᱨᱮᱦᱚᱸ ᱥᱩᱛᱨᱮᱛ ᱞᱮᱠᱟᱞᱤᱧ ᱠᱟᱹᱢᱤᱭᱮᱫᱟ᱾ ᱱᱚᱣᱟ ᱞᱮᱠᱟ ᱱᱤᱛᱚᱜ ᱠᱟᱹᱢᱤ ᱛᱮᱜᱮ ᱢᱮᱱᱟᱜ ᱞᱤᱧᱟ᱾ ᱟᱪᱪᱷᱟ, ᱱᱚᱣᱟ ᱡᱮ ᱱᱚᱜᱼᱚᱭ ᱢᱤᱫᱴᱟᱝ ᱱᱟᱜᱟᱢ ᱨᱮᱱᱟᱜ ᱠᱟᱛᱷᱟ ᱟᱵᱚ ᱞᱩᱜᱩᱵᱟᱲᱤ ᱜᱷᱟᱱᱴᱟ ᱵᱟᱲᱮ ᱫᱚᱵᱚᱱ ᱵᱟᱲᱟᱭ ᱠᱟᱫᱟ, ᱢᱟᱱᱮ ᱥᱟᱱᱟᱢ ᱨᱮ ᱮᱱᱮᱡ ᱥᱮᱨᱮᱧ ᱫᱩᱨᱟᱹᱝ ᱨᱮᱦᱚᱸ ᱧᱮᱞ ᱟᱠᱟᱱᱟ, ᱫᱟᱸᱥᱟᱭ ᱨᱮ ᱛᱟᱢ, ᱟᱨᱚ ᱥᱚᱦᱨᱟᱭ ᱠᱚᱨᱮ ᱢᱮᱱᱟᱜ ᱜᱮᱭᱟ ᱱᱚᱝᱠᱟᱱᱟᱜ ᱠᱟᱛᱷᱟ, ᱞᱩᱜᱩ ᱵᱩᱨᱩ ᱜᱷᱟᱱᱴᱟ ᱵᱟᱲᱮ ᱞᱟᱹᱭᱛᱮ᱾ ᱟᱫᱚ ᱱᱚᱣᱟ ᱫᱚ ᱟᱯᱮ ᱫᱚ ᱱᱚᱰᱮ ᱪᱮᱫ ᱞᱮᱠᱟ ᱛᱮᱯᱮ ᱯᱟᱸᱡᱟ ᱧᱟᱢ ᱠᱮᱫᱟ ᱱᱚᱣᱟ ᱡᱮ ᱱᱚᱰᱮ ᱠᱟᱱᱟ ᱢᱮᱱᱛᱮ? ᱟᱫᱚ ᱱᱚᱰᱮ ᱫᱚ ᱟᱞᱮ ᱫᱚ ᱯᱮᱴᱮᱨᱵᱟᱲᱮ ᱟᱛᱳ ᱨᱮ ᱢᱮᱱᱟᱜ ᱞᱮᱭᱟ᱾ ᱟᱫᱚ ᱱᱚᱰᱮ ᱥᱮᱫᱟᱭ ᱫᱚ ᱟᱹᱰᱤ ᱡᱚ ᱡᱟᱯᱟᱛ ᱠᱚ ᱫᱟᱨᱮ ᱠᱚ ᱛᱟᱦᱮᱸ ᱞᱮᱱᱟ ᱥᱮ, ᱡᱮᱞᱮᱠᱟ ᱥᱮᱨᱮᱧ ᱨᱮᱵᱚ ᱟᱸᱡᱚᱢ ᱟᱠᱟᱫ ᱛᱟᱦᱮᱱᱟ ᱥᱮ, ᱚᱱᱠᱟ ᱜᱮ ᱱᱚᱰᱮ ᱞᱤᱧ ᱦᱮᱡ ᱠᱟᱛᱮ ᱞᱤᱧ ᱧᱟᱢ ᱠᱮᱫᱟ᱾ ᱟᱫᱚ ᱱᱚᱣᱟ ᱠᱚᱨᱮᱱᱟᱜ ᱩᱞ ᱵᱤᱞᱤ ᱛᱟᱦᱮᱱ ᱠᱟᱱᱟ, ᱟᱫᱚ ᱚᱱᱟ ᱫᱚ ᱞᱟᱹᱰᱩᱣᱟᱹ ᱵᱤᱞᱤ ᱢᱮᱱ ᱠᱟᱛᱮ ᱚᱱᱛᱮ ᱫᱚ ᱪᱟᱞᱟᱜ ᱠᱟᱱᱟ᱾ ᱯᱮᱲᱟ ᱠᱚᱠᱚ ᱚᱱᱠᱟ ᱥᱚᱢᱚᱭ ᱛᱟᱦᱮᱱ ᱠᱟᱱ ᱛᱟᱦᱮᱱᱟ, ᱛᱚ ᱚᱱᱟ ᱜᱮᱠᱚ ᱥᱟᱸᱫᱮᱥᱚᱜ ᱠᱟᱱ ᱛᱟᱦᱮᱱᱟ᱾ ᱛᱚ ᱚᱱᱟ ᱠᱟᱹᱭᱟᱜ ᱛᱮ ᱟᱫᱚ ᱫᱚᱨᱵᱟᱨ ᱪᱟᱹᱴᱟᱹᱱᱤ ᱱᱚᱰᱮ ᱞᱮ ᱦᱮᱡ ᱵᱟᱲᱟᱭᱮᱱᱟ᱾ ᱟᱫᱚ ᱞᱮ ᱵᱩᱡᱽ ᱵᱟᱲᱟ ᱠᱮᱫᱟ ᱱᱚᱣᱟ ᱫᱚ ᱫᱚᱨᱵᱟᱨ ᱪᱟᱹᱴᱟᱹᱱᱤ᱾ ᱟᱫᱚ ᱱᱚᱣᱟ ᱠᱚᱨᱮᱱ ᱦᱟᱲᱟᱢ ᱦᱚᱲ ᱠᱚᱠᱚ ᱢᱮᱱᱟ ᱱᱚᱰᱮ ᱜᱮ ᱥᱮᱫᱟᱭ ᱟᱹᱜᱤᱞ ᱦᱟᱯᱲᱟᱢ ᱩᱠᱷᱩᱲ ᱜᱟᱰᱟ ᱢᱮᱱᱟᱜᱼᱟ᱾ ᱟᱫᱚ ᱚᱱᱟ ᱪᱮᱛᱟᱱ ᱨᱮᱜᱮ ᱚᱱᱠᱟ ᱠᱩᱞᱤ ᱤᱫᱤ ᱵᱟᱲᱟ ᱠᱮᱫ ᱠᱚ ᱠᱷᱟᱱ ᱫᱚᱠᱚ ᱚᱱᱟ ᱠᱟᱹᱭᱟᱜ ᱛᱮᱜᱮ ᱱᱚᱣᱟ ᱪᱮᱛᱟᱱ ᱨᱮ ᱠᱟᱹᱢᱤ ᱠᱮᱫᱟᱞᱮ᱾ ᱟᱨ ᱱᱤᱛᱚᱜ ᱱᱚᱜᱼᱚᱭ ᱟᱹᱞᱤᱧ ᱵᱟᱜᱟᱞ ᱨᱮᱜᱮ ᱢᱮᱱᱟᱭᱟ, ᱱᱩᱭ ᱫᱚ ᱨᱟᱢᱠᱨᱤᱥᱱᱟ ᱥᱚᱨᱮᱱ, ᱱᱩᱭ ᱫᱚ ᱢᱟᱭᱢᱚᱥᱤᱭᱟᱹᱛ ᱵᱚᱭᱦᱟ ᱠᱟᱱᱟᱭ᱾ ᱟᱞᱮ ᱠᱚᱞᱮ ᱜᱟᱞᱚᱪ ᱵᱟᱲᱟ ᱠᱮᱫᱟ᱾ ᱟᱨ ᱚᱱᱠᱟ ᱚᱞᱚᱜ ᱯᱟᱲᱦᱟᱜ ᱦᱚᱲ ᱜᱮ, ᱱᱚᱣᱟ ᱠᱚᱫᱚ ᱵᱮᱥᱤ ᱫᱚ ᱚᱠᱚᱭ ᱪᱮᱫᱠᱟᱨᱚᱜᱼᱟᱭ? ᱟᱹᱞᱤᱧ ᱦᱚᱸ ᱚᱱᱟ ᱠᱟᱹᱭᱟᱜ ᱛᱮ ᱱᱚᱣᱟ ᱪᱮᱛᱟᱱ ᱨᱮᱞᱮ ᱠᱟᱹᱢᱤ ᱠᱮᱫᱟ᱾ ᱟᱫᱚ ᱱᱚᱜᱼᱚᱭ ᱵᱚᱱ ᱧᱮᱞ ᱮᱫᱟ, ᱞᱩᱜᱩ ᱵᱟᱵᱟ ᱞᱩᱜᱩ ᱟᱭᱳᱣᱟᱜ ᱫᱩᱞᱟᱹᱲ ᱵᱩᱡᱷᱟᱹᱜ ᱠᱟᱱᱟ, ᱩᱱᱠᱩᱣᱟᱜ ᱩᱢᱩᱞ ᱜᱮ ᱛᱟᱦᱮᱸ ᱞᱮᱱᱟ᱾ ᱟᱞᱮ ᱚᱱᱠᱟᱱ ᱚᱱᱠᱟᱱ ᱦᱚᱲ ᱜᱮᱞᱮ ᱡᱩᱢᱤᱫ ᱮᱱᱟ᱾ ᱟᱨ ᱱᱚᱜᱼᱚᱭ ᱵᱚᱱ ᱧᱮᱞ ᱠᱮᱫᱟ, ᱮᱱᱟᱝ ᱢᱩᱥᱠᱤᱞ ᱛᱮ 100-150 ᱦᱚᱲ ᱛᱮᱞᱮ ᱮᱛᱚᱦᱚᱵ ᱞᱮᱫᱟ᱾ ᱟᱫᱚ ᱦᱚᱲ ᱵᱟᱹᱲᱤᱡ ᱠᱚ ᱟᱹᱲᱤᱥᱚᱜ ᱠᱟᱱ ᱛᱟᱦᱮᱱᱟ, ᱪᱮᱫ ᱠᱚ ᱪᱤᱠᱟᱹᱭᱮᱫᱟ, ᱪᱮᱫ ᱵᱟᱝ ᱠᱚ ᱪᱤᱠᱟᱹᱭᱮᱫᱟ, ᱢᱮᱱᱠᱷᱟᱱ ᱩᱱᱠᱩᱣᱟᱜ ᱩᱢᱩᱞ ᱠᱟᱱ ᱜᱮᱭᱟ, ᱛᱷᱩᱢ ᱠᱟᱱ ᱜᱮᱭᱟ᱾ ᱟᱨ ᱱᱚᱣᱟ ᱪᱮᱛᱟᱱ ᱨᱮ ᱠᱟᱹᱢᱤ ᱞᱮ ᱫᱷᱩᱨᱟᱹᱣ ᱮᱱᱟ, ᱯᱟᱥᱱᱟᱣ ᱞᱮ ᱫᱷᱩᱨᱟᱹᱣ ᱮᱱᱟ᱾ ᱢᱮᱱᱠᱷᱟᱱ ᱱᱤᱛᱚᱜ ᱫᱚ ᱵᱟᱝ ᱦᱟᱡᱟᱨ ᱨᱮᱠᱚ ᱦᱮᱡ ᱮᱱᱟ, ᱦᱟᱡᱟᱨ ᱵᱟᱝ ᱞᱟᱠᱷ ᱨᱮ, ᱟᱫᱚ ᱠᱟᱹᱭ ᱞᱟᱠᱷ ᱦᱚᱲ ᱠᱚ ᱦᱤᱡᱩᱜ ᱠᱟᱱᱟ᱾ ᱱᱚᱣᱟ ᱢᱤᱫᱴᱟᱝ ᱫᱟᱲᱮ ᱵᱚᱱ ᱧᱮᱞ ᱠᱮᱫᱟ ᱥᱟᱶᱛᱟ ᱛᱟᱞᱟ ᱨᱮ᱾ ᱢᱤᱫᱴᱟᱝ ᱠᱟᱛᱷᱟ ᱡᱮ ᱮᱱᱟᱝᱟᱜ ᱞᱩᱜᱩᱵᱩᱨᱩ ᱟᱨ ᱱᱤᱛᱚᱜᱟᱜ ᱞᱩᱜᱩᱵᱩᱨᱩ, ᱡᱟᱦᱟᱸ ᱮᱱᱛᱮᱫ ᱡᱟᱦᱟᱸ ᱥᱚᱢᱢᱮᱞᱚᱱ ᱡᱟᱦᱟᱸ ᱦᱩᱭᱩᱜ ᱠᱟᱱ ᱛᱟᱵᱚᱱᱟ, ᱫᱷᱚᱨᱚᱢ ᱦᱮᱞᱢᱮᱞ ᱡᱟᱦᱟᱸ ᱦᱩᱭᱩᱜ ᱠᱟᱱᱟ, ᱚᱱᱟ ᱨᱮᱱᱟᱜ ᱯᱷᱟᱨᱟᱠ ᱫᱚ ᱪᱮᱫ ᱞᱮᱠᱟ ᱵᱮᱱ ᱧᱮᱞ ᱮᱫᱟ? ᱪᱮᱫ ᱞᱮᱠᱟᱱᱟᱜ ᱯᱚᱨᱤᱵᱚᱨᱛᱚᱱ ᱵᱮᱱ ᱧᱮᱞ ᱮᱫᱟ? ᱯᱚᱨᱤᱵᱚᱨᱛᱚᱱ ᱫᱚ ᱱᱚᱣᱟ ᱜᱮ ᱦᱩᱭᱱᱟ ᱠᱤ ᱱᱚᱣᱟ ᱟᱲᱮ ᱨᱮ ᱚᱱᱟ TTPS ᱞᱟᱞᱯᱟᱹᱱᱤᱭᱟ ᱱᱤᱛᱚᱜ ᱵᱤᱡᱽᱞᱤ ᱠᱟᱨᱠᱷᱟᱱᱟ ᱢᱮᱱᱟᱜᱼᱟ᱾ ᱢᱮᱱᱠᱷᱟᱱ ᱫᱚ ᱱᱚᱰᱮᱱᱟᱜ ᱡᱮᱞᱮᱠᱟᱛᱮ ᱮᱱᱟᱝ ᱫᱟᱨᱮ ᱡᱚ ᱡᱟᱯᱟᱴᱤ ᱛᱟᱦᱮᱸ ᱞᱮᱱᱟ, ᱡᱤᱣᱤ ᱡᱤᱭᱟᱹᱞᱤ ᱠᱚᱠᱚ ᱛᱟᱦᱮᱸ ᱞᱮᱱᱟ, ᱢᱮᱱᱟᱜ ᱫᱚ ᱢᱮᱱᱟᱜ ᱠᱚᱜᱮᱭᱟ᱾ ᱢᱮᱱᱠᱷᱟᱱ ᱱᱚᱣᱟ ᱫᱤᱱ ᱱᱤᱛᱚᱜ ᱜᱷᱟᱱᱴᱟ ᱵᱟᱲᱮ ᱵᱚᱱ ᱧᱮᱞ ᱮᱫᱟ, ᱚᱸᱰᱮ ᱦᱚᱸ ᱱᱚᱣᱟ ᱠᱚᱫᱚ ᱥᱤᱢ ᱠᱚᱠᱚ ᱠᱩᱠᱲᱩᱭᱮᱫ ᱛᱟᱦᱮᱱᱟ, ᱥᱮᱛᱟᱜ ᱥᱤᱢ ᱨᱟᱜ ᱠᱚ, ᱢᱟᱨᱟᱜ ᱠᱚ, ᱥᱟᱹᱞ ᱥᱟᱱᱟᱢ ᱠᱚᱠᱚ ᱦᱤᱡᱩᱜ ᱠᱟᱱ ᱛᱟᱦᱮᱱᱟ᱾ ᱦᱮᱸ, ᱚᱱᱠᱟ ᱱᱚᱣᱟ ᱫᱚ ᱯᱩᱨᱟᱹ ᱢᱟᱱᱮ ᱫᱟᱨᱮ ᱡᱚᱯᱟᱛᱮ ᱛᱮ ᱱᱚᱣᱟ ᱠᱚᱫᱚ ᱛᱟᱯᱟᱞ ᱟᱠᱟᱱ ᱛᱟᱦᱮᱱᱟ ᱜᱚᱴᱟ ᱫᱚ᱾ ᱟᱨ ᱱᱚᱣᱟ ᱱᱤᱛᱚᱜ ᱡᱟᱦᱟᱸ ᱨᱮ ᱱᱚᱣᱟ ᱤᱱᱴᱟᱨᱵᱷᱤᱭᱩ ᱵᱮᱱ ᱦᱟᱛᱟᱣᱮᱫ ᱞᱤᱧᱟ, ᱚᱱᱟ ᱫᱚ ᱠᱟᱱᱟ ᱥᱤᱛᱟ ᱱᱟᱞᱟ ᱟᱲᱮ ᱨᱮ, ᱦᱮᱸ ᱪᱚ? ᱟᱫᱚ ᱱᱚᱰᱮ ᱫᱚ 12 ᱵᱟᱡᱮ ᱫᱤᱱ ᱦᱚᱸ ᱮᱠᱚᱛ ᱵᱟᱵᱮᱱ ᱯᱟᱨᱚᱢ ᱫᱟᱲᱮᱭᱟᱜ ᱠᱮᱭᱟ, ᱩᱱᱟᱹᱜ ᱨᱟᱦᱟᱴ ᱜᱟᱡᱟᱲ ᱛᱟᱦᱮᱸ ᱞᱮᱱᱟ ᱵᱤᱨ ᱫᱚ᱾ ᱛᱚ ᱱᱚᱣᱟ ᱨᱮᱭᱟᱜ ᱢᱟᱱ ᱢᱚᱦᱚᱛ ᱫᱚ ᱦᱩᱭᱱᱟ, ᱱᱤᱛᱚᱜ ᱫᱚ ᱫᱷᱤᱨᱮ ᱫᱷᱤᱨᱮ ᱥᱚᱢᱚᱭ ᱚᱱᱛᱚᱨ ᱚᱱᱛᱚᱨ ᱫᱚᱦᱚᱱ ᱦᱩᱭ ᱠᱟᱱᱟ᱾ ᱟᱪᱪᱷᱟ, ᱟᱨ ᱢᱤᱫᱴᱟᱝ ᱠᱟᱛᱷᱟ, ᱱᱟᱜᱟᱢ ᱠᱟᱛᱷᱟ ᱜᱮᱞᱤᱧ ᱠᱩᱞᱤᱭᱮᱫ ᱵᱮᱱᱟ᱾ ᱡᱟᱦᱟᱸ ᱨᱮ ᱞᱩᱜᱩᱵᱩᱨᱩ ᱜᱷᱟᱱᱴᱟ ᱵᱟᱲᱮ, ᱱᱚᱰᱮ ᱮᱠᱫᱚᱢ ᱞᱟᱞᱯᱟᱹᱱᱤᱭᱟᱹ, ᱱᱚᱣᱟ ᱵᱳᱠᱟᱨᱳ ᱨᱮ, ᱚᱱᱟ ᱥᱩᱨ ᱨᱮᱜᱮ ᱢᱮᱱᱟᱜᱼᱟ ᱯᱮᱴᱮᱨ ᱵᱟᱲᱮ, ᱡᱟᱦᱟᱸ ᱯᱮᱴᱨᱳᱵᱟᱨ ᱡᱟᱦᱟᱸ ᱵᱚᱱ ᱢᱮᱱᱫᱟ᱾ ᱟᱨ ᱚᱱᱟ ᱟᱨ ᱠᱤᱪᱷᱩᱴᱟ ᱥᱟᱺᱜᱤᱧ ᱨᱮᱜᱮ ᱨᱟᱡᱽᱨᱟᱯᱯᱟ᱾ ᱱᱚᱣᱟ ᱠᱚ ᱦᱚᱸ ᱵᱟᱲᱟᱭ ᱠᱟᱱᱟ, ᱟᱵᱚ ᱠᱷᱮᱨᱣᱟᱞ ᱠᱚᱣᱟᱜ ᱱᱟᱜᱟᱢ ᱨᱮ ᱛᱟᱦᱮᱸ ᱠᱟᱱᱟ᱾ ᱟᱫᱚ ᱚᱱᱟ ᱠᱤᱱ ᱡᱟᱭᱜᱟ ᱵᱟᱠᱷᱨᱟ ᱛᱮ ᱠᱟᱹᱴᱤᱡ ᱞᱟᱹᱭ ᱵᱮᱱ᱾ ᱦᱮᱸ, ᱱᱚᱣᱟ ᱫᱚ ᱟᱵᱚ ᱡᱮᱞᱮᱠᱟ ᱱᱟᱜᱟᱢ ᱨᱮᱵᱚᱱ ᱧᱮᱞ ᱮᱫᱟ ᱯᱮᱴᱮᱨ ᱵᱟᱲᱮ, ᱛᱚ ᱥᱟᱹᱨᱤ ᱠᱟᱱ ᱜᱮᱭᱟ᱾ ᱟᱫᱚ ᱱᱤᱛᱚᱜ ᱫᱚ ᱱᱟᱜ ᱵᱚᱨᱛᱚᱢᱟᱱ ᱨᱮᱫᱚ ᱠᱚ ᱯᱮᱴᱮᱨᱵᱟᱨ ᱟᱠᱟᱫᱟ, ᱫᱤᱠᱩ ᱠᱚ ᱥᱚᱝᱜᱮᱭᱟᱱ ᱟᱠᱟᱫᱟ, ᱢᱮᱱᱠᱷᱟᱱ ᱟᱵᱚᱣᱟᱜ ᱫᱚ ᱯᱮᱴᱮᱨ ᱵᱟᱲᱮ ᱠᱟᱱ ᱜᱮᱭᱟ, ᱚᱱᱟ ᱦᱚᱸ ᱢᱟᱱᱚᱛ ᱡᱟᱭᱜᱟ ᱠᱟᱱ ᱜᱮᱭᱟ᱾ ᱟᱨ ᱵᱮᱱ ᱢᱮᱱ ᱠᱮᱫᱟ ᱨᱟᱡᱽᱨᱟᱯᱯᱟ, ᱚᱱᱟ ᱦᱚᱸ ᱥᱟᱱᱛᱟᱲ ᱠᱚᱣᱟᱜ ᱠᱟᱱ ᱜᱮᱭᱟ᱾ ᱟᱫᱚ ᱱᱚᱜᱼᱚ ᱱᱚᱝᱠᱟ ᱪᱮᱴᱷᱟ ᱵᱟᱠᱚ ᱛᱟᱦᱮᱱᱟ᱾ ᱯᱮᱴᱮᱨ ᱵᱟᱲᱮ ᱨᱮᱫᱚ ᱪᱮᱫ ᱦᱩᱭᱩᱜᱼᱟ ᱚᱸᱰᱮ ᱫᱚ? ᱚᱸᱰᱮ ᱫᱚᱠᱚ ᱢᱮᱱᱟ, ᱥᱮᱫᱟᱭ ᱦᱟᱯᱲᱟᱢ ᱠᱚ ᱠᱚ ᱠᱟᱛᱷᱟ ᱞᱮᱫᱟ ᱠᱚ, ᱞᱟᱹᱭᱟ, 12 ᱥᱮᱨᱢᱟ ᱠᱚ ᱟᱪᱟᱨ ᱞᱮᱫ ᱵᱤᱪᱟᱨ ᱞᱮᱫ ᱠᱚ᱾ ᱟᱫᱚ ᱱᱚᱰᱮ ᱫᱚ ᱱᱟᱜ ᱞᱩᱜᱩ ᱵᱩᱨᱩ ᱫᱚ ᱠᱚ ᱢᱮᱱᱟ, ᱥᱟᱹᱨᱤ ᱥᱟᱨᱡᱚᱢ ᱵᱩᱴᱟᱹᱨᱮ ᱠᱟᱛᱷᱟ ᱠᱚ ᱥᱟᱹᱨᱤ ᱞᱮᱫᱟ᱾ ᱚᱱᱟ ᱠᱟᱹᱭᱟᱜ ᱛᱮ ᱱᱚᱰᱮ ᱫᱚ ᱫᱚᱨᱵᱟᱨ ᱪᱟᱹᱴᱟᱹᱱᱤ ᱢᱮᱱᱟᱜᱼᱟ᱾ ᱟᱨ ᱚᱱᱟ ᱫᱚᱨᱵᱟᱨ ᱪᱟᱹᱴᱟᱹᱱᱤ ᱚᱸᱰᱮ ᱠᱷᱟᱸᱰᱤ ᱜᱟᱰᱟ ᱦᱚᱸ ᱢᱮᱱᱟᱜᱼᱟ, ᱚᱸᱰᱮᱱᱟᱜ ᱯᱮ ᱧᱮᱞᱟ, ᱚᱸᱰᱮᱱᱟᱜ ᱯᱮ ᱤᱫᱤᱭᱟ, ᱪᱤᱱᱦᱟᱹᱯ ᱠᱚ ᱫᱤᱥᱚᱢ ᱛᱟᱞᱟ ᱨᱮᱯᱮ ᱩᱫᱩᱜ ᱟᱠᱚᱣᱟ᱾ ᱟᱨ ᱱᱚᱰᱮ ᱠᱷᱚᱱ ᱫᱚ 7 ᱠᱤᱞᱳᱢᱤᱴᱟᱨ ᱢᱮᱱᱟᱜᱼᱟ ᱞᱩᱜᱩ ᱵᱟᱵᱟ ᱛᱷᱟᱱ ᱫᱚ, ᱵᱚᱞᱮ᱾ ᱚᱸᱰᱮ ᱫᱚ ᱫᱟᱞᱟᱱ ᱠᱟᱱ ᱛᱟᱭᱟ, ᱫᱷᱤᱨᱤ ᱫᱟᱞᱟᱱ ᱠᱟᱱ ᱛᱟᱭᱟ᱾ ᱚᱱᱟ ᱫᱚ ᱚᱠᱟᱨᱮ? ᱚᱱᱟ ᱫᱚ ᱱᱚᱰᱮ ᱯᱷᱮᱰᱟᱛ ᱠᱷᱚᱱ, ᱢᱟᱱᱮ ᱜᱷᱟᱱᱴᱟ ᱵᱟᱲᱮ ᱠᱷᱚᱱ 7 ᱠᱤᱞᱳᱢᱤᱴᱟᱨ ᱵᱩᱨᱩ ᱛᱟᱞᱟᱨᱮ ᱢᱮᱱᱟᱜᱼᱟ᱾ ᱚᱱᱟ ᱫᱚ ᱧᱮᱧᱮᱞᱤᱭᱟᱹ ᱠᱚ, ᱫᱚᱨᱥᱚᱠ ᱡᱟᱦᱟᱸᱭ ᱠᱚ, ᱩᱱᱠᱩ ᱫᱚ ᱵᱟᱠᱚ ᱧᱮᱞ ᱪᱟᱞᱟᱣ ᱫᱟᱲᱮᱭᱟᱜᱼᱟ ᱚᱸᱰᱮ ᱫᱚ? ᱪᱟᱞᱟᱜ ᱠᱟᱱ ᱜᱮᱭᱟ ᱠᱚ, ᱚᱸᱰᱮ ᱫᱚᱨᱥᱚᱱ ᱮᱫᱟ ᱠᱚ᱾ ᱱᱚᱣᱟ ᱫᱚ ᱢᱟᱱᱮ ᱦᱟᱲᱟᱢ ᱦᱟᱲᱟᱢ ᱦᱚᱲ ᱠᱟᱱᱟ, ᱱᱚᱰᱮ ᱫᱚ ᱱᱟᱜ ᱠᱚ ᱛᱷᱟᱯᱚᱱ ᱠᱮᱫᱟ᱾ ᱟᱪᱪᱷᱟ, ᱟᱪᱪᱷᱟ᱾ ᱡᱟᱦᱟᱸᱭ ᱵᱟᱠᱚ ᱪᱟᱞᱟᱜ ᱠᱟᱱᱟ, ᱟᱫᱚ ᱪᱩᱸᱠᱤ ᱦᱟᱲᱟᱢ ᱦᱚᱲ ᱱᱚᱰᱮ ᱠᱚ ᱫᱚᱨᱵᱟᱨ ᱠᱚ ᱫᱩᱲᱩᱵ ᱠᱟᱱ ᱛᱟᱦᱮᱱᱟ, ᱟᱫᱚ ᱚᱱᱟ ᱠᱷᱟᱹᱛᱤᱨ ᱛᱮ ᱱᱚᱰᱮ ᱠᱚ ᱜᱚᱰ ᱡᱚᱦᱟᱨᱟ᱾ ᱢᱮᱱᱠᱷᱟᱱ ᱟᱥᱚᱞ ᱫᱚ ᱟᱥᱚᱞ ᱫᱷᱟᱢ ᱫᱚ ᱦᱟᱸᱰᱮ᱾ ᱵᱚᱸᱜᱟ ᱛᱷᱟᱱ ᱠᱟᱱ ᱵᱚᱸᱜᱟ ᱛᱷᱟᱱ ᱫᱚ ᱦᱟᱸᱜ ᱚᱸᱰᱮ ᱠᱟᱱ ᱜᱮᱭᱟ, ᱵᱟᱝ? ᱚᱸᱰᱮ ᱠᱟᱱ ᱜᱮᱭᱟ᱾ ᱟᱫᱚ ᱟᱪᱪᱷᱟ, ᱟᱪᱪᱷᱟ, ᱟᱪᱪᱷᱟ᱾ ᱵᱚᱸᱜᱟ ᱛᱷᱟᱱ ᱠᱟᱱ ᱜᱮᱭᱟ᱾ ᱟᱪᱪᱷᱟ, ᱚᱱᱟ ᱦᱟᱸᱜ ᱠᱟᱹᱴᱤᱡ ᱦᱤᱡᱩᱜ ᱦᱩᱭᱩᱜ ᱠᱟᱱᱟ᱾ ᱱᱟᱥᱮᱱᱟᱜ ᱤᱧ ᱢᱮᱱᱫᱟ, ᱨᱟᱡᱽᱨᱟᱯᱯᱟ ᱪᱟᱞᱟᱣ ᱦᱩᱭ ᱞᱮᱱᱟ ᱦᱚᱞᱟ ᱜᱮ᱾ ᱟᱫᱚ ᱨᱟᱡᱽᱨᱟᱯᱯᱟ ᱨᱮ ᱧᱮᱞ ᱮᱱᱟ ᱟᱵᱚᱣᱟᱜ ᱡᱟᱦᱮᱨ ᱛᱷᱟᱱ, ᱨᱟᱹᱥᱠᱟᱹ ᱵᱩᱡᱷᱟᱹᱣ ᱮᱱᱟ᱾ ᱢᱮᱱᱠᱷᱟᱱ ᱥᱮᱫᱟᱭ ᱦᱟᱯᱲᱟᱢ ᱠᱚᱣᱟᱜ ᱠᱟᱛᱷᱟ ᱞᱮᱠᱟᱛᱮ ᱟᱵᱚᱣᱟᱜ ᱱᱟᱜᱟᱢ ᱨᱮᱢᱟ ᱟᱵᱚ ᱜᱮ ᱚᱸᱰᱮᱱ ᱠᱟᱨᱵᱟᱨᱤᱭᱟᱹ ᱵᱚᱱ ᱛᱟᱦᱮᱸ ᱠᱟᱱᱟ᱾ ᱟᱫᱚ ᱚᱸᱰᱮ ᱢᱟ ᱟᱹᱰᱤ ᱢᱩᱫᱤᱞ ᱠᱚ ᱥᱮ ᱟᱹᱰᱤ ᱥᱟᱸᱜᱮ ᱮᱴᱟᱜ ᱠᱚᱠᱚ ᱢᱮᱱᱟᱜ ᱠᱚᱣᱟ᱾ ᱟᱫᱚ ᱱᱚᱜᱼᱚ ᱱᱟ ᱠᱚᱨᱮ ᱫᱚ ᱛᱤᱱᱟᱹᱜ ᱜᱟᱱ ᱟᱵᱚ ᱠᱷᱮᱛᱨᱮ ᱵᱮᱥ ᱥᱮ ᱵᱟᱹᱲᱤᱡ ᱦᱩᱭᱩᱜ ᱠᱟᱱᱟ? ᱦᱮᱸ, ᱜᱚᱢᱠᱮ, ᱚᱱᱟ ᱫᱚ ᱢᱟᱱᱮ ᱥᱚᱢᱚᱭ ᱚᱱᱛᱚᱨᱟᱞ ᱨᱮ ᱟᱵᱚ ᱫᱚᱵᱚ ᱯᱟᱪᱷᱮ ᱮᱱᱟ, ᱦᱮᱸ ᱥᱮ? ᱩᱱᱟᱹᱜ ᱟᱫᱚ ᱜᱮᱭᱟᱱ ᱵᱟᱝ᱾ ᱛᱚ ᱚᱱᱮ ᱵᱚᱸᱜᱟ ᱵᱩᱨᱩ ᱨᱮ ᱚᱸᱰᱮ ᱦᱚᱸᱞᱮ ᱪᱟᱞᱟᱣ ᱵᱟᱲᱟ ᱟᱠᱟᱱ ᱜᱮᱭᱟ, ᱮᱛᱚᱦᱚᱵ ᱞᱮᱫᱟᱞᱮ᱾ ᱫᱩᱨᱜᱟ ᱥᱚᱨᱮᱱᱮ ᱛᱟᱦᱮᱸ ᱞᱮᱱᱟᱭ, ᱟᱹᱞᱤᱧ ᱩᱱᱤ ᱥᱟᱶᱛᱮ ᱞᱤᱧ ᱠᱟᱹᱢᱤ ᱞᱮᱫᱟ, ᱡᱮᱭᱥᱮ ᱱᱚᱣᱟ ᱞᱩᱜᱩ ᱵᱩᱨᱩ ᱨᱮᱱᱟᱜ ᱵᱚ ᱩᱛᱱᱟᱹᱣ ᱵᱚ ᱞᱟᱜᱟᱣ ᱮᱱᱟ᱾ ᱛᱚ ᱚᱸᱰᱮ ᱦᱚᱸ ᱪᱟᱞᱟᱣ ᱦᱩᱭᱮᱱ ᱠᱷᱟᱱ ᱫᱚ ᱚᱸᱰᱮ ᱠᱚ ᱞᱟᱹᱭᱟ ᱦᱟᱯᱲᱟᱢ ᱠᱚᱜᱮ ᱥᱟᱱᱟᱢ ᱵᱚᱸᱜᱟ ᱵᱩᱨᱩ ᱫᱚ, ᱟᱨ ᱱᱤᱛ ᱨᱮᱦᱚᱸ ᱡᱟ ᱟᱥᱚᱞ ᱵᱚᱸᱜᱟ ᱠᱟᱱᱟᱭ ᱥᱮ ᱡᱟᱦᱮᱨ ᱟᱭᱳ, ᱛᱚ ᱥᱟᱱᱛᱟᱲ ᱠᱚᱜᱮ ᱠᱚ ᱚᱱᱟ ᱠᱩᱲᱟᱹᱭ ᱫᱚᱠᱚ ᱮᱢ ᱮᱫᱟ ᱩᱱᱠᱩ ᱜᱮ᱾ ᱩᱱᱠᱩ ᱫᱚ ᱚᱱᱟ ᱛᱟᱢᱵᱟ ᱯᱟᱴᱟ ᱠᱚ ᱮᱢᱟᱜ ᱠᱚᱣᱟ, ᱛᱚ ᱪᱮᱫ ᱠᱚ ᱵᱟᱠᱚ ᱠᱩᱲᱟᱹᱣ ᱞᱮᱫᱟ, ᱟᱫᱚ ᱥᱮᱫᱟᱭ ᱦᱟᱯᱲᱟᱢ ᱨᱮᱭᱟᱜ ᱠᱟᱛᱷᱟ ᱠᱟᱱᱟ᱾ ᱟᱨ ᱦᱚᱲᱟᱜ ᱜᱮ ᱛᱟᱦᱮᱸ ᱞᱮᱱᱟ, ᱚᱱᱟ ᱫᱚᱠᱚ ᱢᱮᱛᱟᱜ ᱠᱟᱱᱟ ᱨᱟᱡᱽ ᱨᱟᱯᱟᱜ᱾ ᱟᱫᱚ ᱱᱮᱛᱟᱨᱟᱜ ᱱᱤᱛᱚᱜ ᱯᱷᱤᱨ ᱚᱸᱰᱮ ᱫᱚᱠᱚ ᱱᱟᱢᱟᱝᱠᱚᱨᱚᱱ ᱠᱮᱫᱟ, ᱨᱟᱡᱽ ᱨᱟᱯᱟᱜ ᱠᱮᱫᱟ᱾ ᱨᱟᱡᱽ ᱨᱟᱯᱟᱜ ᱠᱮᱫᱟ᱾ ᱟᱠᱟ ᱥᱟᱱᱛᱟᱲ ᱧᱩᱛᱩᱢ ᱫᱚ ᱨᱟᱡᱽ ᱨᱟᱯᱟᱜ, ᱢᱟᱱᱮ ᱨᱟᱡᱟ ᱚᱛᱮ ᱠᱚ ᱨᱟᱯᱟᱜ ᱞᱮᱫᱮᱭᱟ ᱚᱱᱠᱟᱱ ᱡᱟᱭᱜᱟ ᱨᱮᱜᱮ ᱡᱟᱦᱮᱨ ᱟᱭᱳ᱾ ᱟᱪᱪᱷᱟ, ᱟᱭᱢᱟ ᱚᱱᱟ ᱱᱟᱜᱟᱢ ᱞᱟᱹᱭ ᱛᱮᱫᱚ ᱵᱤᱵᱷᱤᱱᱱᱚ ᱦᱚᱲᱟᱜ ᱵᱤᱵᱷᱤᱱᱱᱚ ᱨᱚᱠᱚᱢ ᱢᱚᱛ ᱛᱟᱦᱮᱸ ᱫᱟᱲᱮᱭᱟᱜᱼᱟ᱾ ᱚᱱᱟ ᱫᱚ ᱥᱮᱫᱟᱭ ᱨᱮᱱ ᱦᱚᱲ ᱩᱱᱠᱩ ᱠᱚ ᱵᱟᱲᱟᱭ ᱠᱟᱱ ᱛᱟᱦᱮᱱᱟ᱾ ᱟᱫᱚ ᱡᱟᱠ ᱜᱮ ᱱᱚᱰᱮ ᱟᱪᱪᱷᱟ, ᱟᱨ ᱢᱤᱫᱴᱟᱝ ᱠᱟᱛᱷᱟᱧ ᱞᱟᱹᱭᱫᱟ, ᱱᱚᱰᱮ ᱡᱮ ᱠᱚ ᱞᱟᱹᱭᱟ ᱡᱮ ᱞᱩᱜᱩ ᱵᱩᱨᱩ ᱪᱟᱞᱟᱣ ᱠᱟᱛᱮ ᱫᱟᱜ ᱠᱚ ᱤᱫᱤᱭᱟ, ᱚᱱᱟ ᱫᱚ ᱚᱠᱟ ᱠᱷᱚᱱ ᱫᱟᱜ ᱠᱚ ᱤᱫᱤᱭᱟ? ᱦᱮᱸ, ᱚᱱᱟ ᱫᱚ ᱱᱟᱦᱟᱜ ᱢᱮᱱᱟᱜᱼᱟ, ᱡᱮᱥᱮ ᱟᱹᱞᱤᱧ ᱱᱚᱰᱮ ᱞᱤᱧ ᱛᱤᱸᱜᱩ ᱟᱠᱟᱱᱟ, ᱚᱱᱟ ᱱᱚᱜᱼᱚ ᱱᱚᱣᱟ ᱥᱤᱛᱟ ᱱᱟᱞᱟ ᱱᱚᱣᱟ ᱟᱹᱛᱩᱜ ᱠᱟᱱᱟ, ᱚᱸᱰᱮ ᱜᱮ ᱱᱟᱦᱟᱜ ᱯᱮ ᱪᱟᱞᱟᱜᱼᱟ᱾ ᱚᱸᱰᱮ ᱫᱚ ᱢᱮᱱᱟᱜᱼᱟ ᱞᱩᱜᱩ ᱵᱟᱵᱟ ᱞᱩᱜᱩ ᱟᱭᱳ ᱪᱷᱟᱴᱠᱟ ᱫᱩᱣᱟᱨ᱾ ᱚᱱᱟ ᱫᱚ ᱚᱠᱟᱨᱮ? ᱚᱸᱰᱮ ᱫᱚ ᱱᱚᱜᱼᱚᱭ ᱱᱚᱣᱟ ᱥᱩᱨ ᱨᱮᱜᱮ ᱢᱮᱱᱟᱜᱼᱟ᱾ ᱱᱚᱣᱟ ᱛᱟᱭᱚᱢ ᱨᱮ? ᱛᱟᱭᱱᱚᱢ ᱨᱮ᱾ ᱟᱪᱪᱷᱟ, ᱡᱟᱦᱟᱸ ᱨᱮᱵᱚ ᱛᱤᱸᱜᱩ ᱟᱠᱟᱱᱟ ᱥᱮ, ᱚᱱᱟ ᱚᱸᱰᱮ ᱯᱮ ᱪᱟᱞᱟᱜ ᱠᱷᱟᱱ ᱚᱸᱰᱮᱱᱟᱜ ᱥᱤᱱ ᱦᱚᱸᱯᱮ ᱤᱫᱤ ᱫᱟᱲᱮᱭᱟᱜᱼᱟ᱾ ᱚᱸᱰᱮ ᱫᱚ ᱪᱷᱟᱴᱠᱟ ᱠᱟᱱ ᱛᱟᱹᱠᱤᱱᱟ ᱚᱸᱰᱮ᱾ ᱟᱪᱪᱷᱟ᱾ ᱢᱟᱱᱮ ᱚᱸᱰᱮ ᱠᱷᱚᱱ ᱠᱚ ᱦᱟᱲᱟᱢ ᱠᱚ ᱞᱟᱹᱭᱟ, ᱡᱟᱦᱟᱸ ᱚᱱᱠᱟᱱ ᱞᱩᱜᱩ ᱵᱟᱵᱟ ᱞᱩᱜᱩ ᱟᱭᱳ ᱡᱟᱦᱟᱸ ᱫᱟᱲᱮ ᱛᱟᱦᱮᱱ ᱠᱟᱱᱟ, ᱩᱱᱠᱩ ᱫᱚ ᱚᱱᱟ ᱫᱩᱣᱟᱨ ᱠᱟᱱ ᱛᱟᱭ ᱜᱮᱭᱟ, ᱦᱟᱸᱰᱮ ᱟᱭᱟᱜ ᱛᱷᱟᱱ ᱦᱟᱹᱵᱤᱡ᱾ ᱱᱚᱸᱰᱮ ᱫᱚ ᱪᱷᱟᱴᱠᱟ ᱠᱟᱱ ᱛᱟᱭᱟ᱾ ᱟᱫᱚ ᱱᱚᱸᱰᱮ ᱠᱤᱪᱷᱩ ᱢᱮᱱᱟᱜ ᱠᱚᱣᱟ ᱢᱩᱱᱰᱟ ᱡᱟᱹᱛᱤ ᱠᱚ, ᱩᱱᱠᱩ ᱠᱚ ᱞᱟᱹᱭᱮᱫ ᱛᱟᱦᱮᱱᱟ ᱱᱚᱸᱰᱮ ᱫᱚ, ᱚᱱᱟᱞᱤᱧ ᱞᱟᱹᱭ ᱠᱮᱫᱟ ᱥᱮ, ᱨᱟᱦᱟᱴ ᱜᱟᱡᱟᱲ ᱛᱟᱦᱮᱸ ᱞᱮᱱᱟ᱾ 12 ᱵᱟᱡᱮ ᱫᱤᱱ ᱦᱚᱸᱠᱚ ᱞᱟᱹᱭᱮᱫ ᱛᱟᱦᱮᱱᱟ, ᱛᱤᱨᱭᱳ ᱥᱟᱰᱮ ᱠᱚ ᱟᱸᱡᱚᱢᱮᱫ ᱛᱟᱦᱮᱱᱟ ᱱᱚᱸᱰᱮ ᱫᱚ᱾ ᱟᱫᱚ ᱱᱮᱛᱟᱨ ᱫᱚ ᱛᱷᱚᱲᱟ ᱵᱚᱫᱚᱞ ᱮᱱᱟ, ᱟᱨ ᱱᱚᱣᱟ ᱠᱚᱨᱮ ᱫᱚ ᱨᱟᱦᱟᱴ ᱜᱟᱡᱟᱲ ᱜᱮ ᱛᱟᱦᱮᱸ ᱞᱮᱱᱟ᱾ ᱥᱟᱹᱨᱤ ᱫᱷᱚᱨᱚᱢ᱾ ᱦᱚᱸ, ᱚᱸᱰᱮᱱᱟᱜ ᱜᱮ ᱯᱟᱞᱮᱱᱟᱜ ᱤᱭᱟᱹ ᱛᱟᱭᱚᱢ ᱥᱮᱫ ᱡᱟᱦᱟᱸ ᱨᱮᱵᱤᱱ ᱫᱩᱲᱩᱵ ᱟᱠᱟᱱᱟ, ᱚᱱᱟ ᱛᱟᱭᱚᱢ ᱥᱮᱫ ᱡᱟᱦᱟᱸ ᱪᱚᱴ ᱠᱷᱚᱱᱟᱜ ᱫᱟᱜ᱾ ᱦᱮᱸ, ᱦᱮᱸ, ᱚᱱᱟ ᱧᱮᱞ ᱟᱯᱮ ᱱᱟᱦᱟᱜ, ᱚᱸᱰᱮ ᱢᱮᱱᱟᱜ ᱜᱮᱭᱟ, ᱚᱸᱰᱮ ᱫᱟᱨᱮ ᱢᱮᱱᱟᱜᱼᱟ, ᱚᱱᱟ ᱫᱟᱨᱮ ᱜᱮ ᱫᱟᱜ ᱜᱮᱠᱚ ᱤᱫᱤᱭᱟ᱾ ᱢᱮᱱᱟᱜᱼᱟ, ᱢᱮᱱᱟᱜᱼᱟ, ᱚᱱᱟ ᱛᱟᱭᱚᱢ ᱥᱮᱫ᱾ ᱱᱚᱸᱰᱮ ᱠᱷᱚᱱ ᱫᱚ ᱵᱟᱭ ᱧᱮᱞ ᱧᱟᱢᱚᱜᱼᱟ, ᱚᱸᱰᱮ ᱱᱚᱸᱰᱮ ᱠᱷᱚᱱ ᱫᱚ ᱵᱟᱭ ᱧᱮᱞ, ᱦᱟᱱᱟ ᱞᱟᱛᱟᱨ ᱨᱮ ᱪᱟᱞᱟᱜ ᱦᱩᱭᱩᱜᱼᱟ᱾ ᱦᱟᱱᱠᱟᱛᱮ ᱪᱟᱞᱟᱜ ᱦᱩᱭᱩᱜᱼᱟ᱾ ᱦᱟᱱᱠᱟᱛᱮ ᱪᱟᱞᱟᱜ ᱦᱩᱭᱩᱜᱼᱟ᱾ ᱦᱳᱭ, ᱜᱟᱹᱰᱤ ᱠᱚ ᱦᱤᱡᱩᱜ ᱠᱟᱱ ᱫᱚ᱾ ᱦᱮᱸ, ᱚᱸᱰᱮ ᱜᱮ ᱱᱟᱦᱟᱜ ᱢᱮᱱᱟᱜᱼᱟ, ᱚᱱᱟ ᱡᱟᱦᱟᱸ ᱨᱮ ᱫᱟᱜ ᱫᱩᱞᱩᱜ ᱠᱟᱱᱟ ᱛᱚ᱾ ᱟᱪᱪᱷᱟ, ᱟᱪᱪᱷᱟ᱾ ᱦᱮᱸ, ᱚᱸᱰᱮ ᱜᱮ ᱱᱟᱦᱟᱜ ᱵᱮᱱ ᱧᱮᱞᱟ, ᱚᱸᱰᱮ ᱜᱩᱯᱷᱟ ᱢᱮᱱᱟᱜᱼᱟ, ᱫᱩᱣᱟᱨ ᱢᱮᱱᱟᱜᱼᱟ, ᱫᱟᱨᱮ᱾ ᱟᱫᱚ ᱟᱹᱞᱤᱧ ᱫᱚ ᱵᱟᱹᱞᱤᱧ ᱵᱩᱡᱽ ᱫᱟᱲᱮᱭᱟᱜ ᱠᱟᱱᱟ ᱛᱚ, ᱚᱠᱟ ᱠᱷᱚᱱᱟᱜ ᱫᱟᱜ᱾ ᱚᱱᱟ ᱢᱟᱱᱚᱛ ᱚᱸᱰᱮ ᱠᱟᱱ ᱜᱮᱭᱟ, ᱪᱷᱟᱴᱠᱟ ᱠᱟᱱ ᱛᱟᱭᱟ ᱚᱸᱰᱮ ᱜᱮ᱾ ᱚᱸᱰᱮ ᱦᱚᱸ ᱱᱤᱛᱚᱜ ᱪᱟᱞᱟᱣ ᱠᱟᱛᱮ ᱚᱸᱰᱮ ᱠᱚ ᱵᱚᱸᱜᱟ ᱵᱩᱨᱩᱭᱟ ᱟᱵᱚᱨᱮᱱ ᱦᱚᱲ᱾ ᱛᱟᱦᱞᱮ ᱱᱚᱣᱟ ᱯᱨᱳᱜᱨᱟᱢ ᱫᱚ ᱛᱮᱦᱮᱧ ᱯᱩᱨᱟᱹ ᱥᱟᱨᱟᱫᱤᱱ ᱦᱩᱭᱩᱜᱼᱟ? ᱟᱪᱪᱷᱟ, ᱴᱷᱤᱠ ᱦᱮᱸ, ᱜᱮᱭᱟ, ᱛᱮᱦᱮᱧ ᱵᱚᱸᱜᱟ ᱵᱩᱨᱩ ᱢᱟᱱᱮ ᱯᱚᱞᱚᱢ ᱠᱟᱱᱟ ᱢᱤᱫ ᱜᱷᱟᱹᱲᱤᱡ ᱯᱚᱨᱮ, ᱦᱮᱸ? ᱵᱚᱸᱜᱟ ᱵᱩᱨᱩ ᱫᱚᱠᱚ ᱱᱤᱛᱚᱜ ᱠᱚ ᱜᱟᱱᱮᱫ ᱜᱮᱭᱟ, ᱫᱤᱥᱩᱣᱟ ᱠᱚ ᱱᱤᱛᱚᱜ ᱞᱟᱠᱷ ᱞᱟᱠᱷ ᱦᱚᱲ ᱠᱚᱠᱚ ᱡᱟᱨᱣᱟ, ᱩᱱᱟᱹᱜ ᱦᱚᱲ ᱫᱚ᱾ ᱟᱫᱚ ᱚᱱᱟ ᱤᱭᱟᱹᱛᱮ ᱵᱚᱸᱜᱟ ᱵᱩᱨᱩ ᱪᱟᱹᱞᱩ ᱠᱚᱜᱼᱟ, ᱞᱮᱠᱤᱱ ᱟᱥᱚᱞ ᱫᱚ ᱱᱚᱰᱮ ᱫᱚ ᱥᱚᱦᱨᱟᱭ ᱠᱩᱱᱟᱹᱢᱤ ᱪᱟᱸᱫᱚ, ᱢᱟᱱᱮ ᱠᱟᱨᱛᱤᱠ ᱠᱩᱱᱟᱹᱢᱤ ᱨᱮᱜᱮ᱾ ᱚᱱᱟ ᱨᱮᱫᱚ ᱱᱚᱣᱟ ᱠᱟᱨᱛᱤᱠ ᱠᱩᱱᱟᱹᱢᱤ ᱨᱮᱜᱮ ᱡᱟ ᱦᱚ ᱛᱟᱹᱨᱤᱠᱷ ᱫᱚ ᱵᱚᱫᱚᱞᱚᱜᱼᱟ, ᱢᱮᱱᱠᱷᱟᱱ ᱪᱟᱸᱫᱚ ᱫᱚ ᱵᱟᱭ ᱵᱚᱫᱚᱞᱚᱜᱼᱟ᱾ ᱟᱪᱪᱷᱟ, ᱛᱮᱦᱮᱧ ᱫᱚ ᱟᱭᱢᱟ ᱥᱟᱨᱦᱟᱣ ᱜᱚᱢᱠᱮ, ᱟᱢ ᱛᱮᱦᱮᱧ ᱱᱚᱣᱟ ᱥᱟᱱᱛᱟᱞᱤ ᱱᱤᱭᱩᱡᱽ ᱟᱨ ᱱᱩᱠᱤᱱ ᱵᱟᱨᱭᱟ ᱤᱭᱩᱴᱤᱭᱩᱵᱽ ᱪᱮᱱᱮᱞ ᱢᱮᱱᱟᱜ ᱠᱤᱱᱟ, ᱱᱤᱭᱚᱛᱤ ᱦᱟᱸᱥᱫᱟ ᱚᱯᱷᱤᱥᱤᱭᱟᱞ ᱟᱨ ᱥᱤᱛᱟᱨᱟᱱᱤ ᱦᱟᱸᱥᱫᱟ ᱚᱯᱷᱤᱥᱤᱭᱟᱞ᱾ ᱟᱨ ᱱᱩᱠᱤᱱ ᱦᱟᱸᱜ ᱫᱮᱥ ᱫᱤᱥᱚᱢ ᱨᱮ ᱱᱚᱣᱟ ᱛᱮᱦᱮᱧᱟᱜ ᱵᱟᱨᱛᱟ, ᱛᱮᱦᱮᱧᱟᱜ ᱟᱵᱚᱣᱟᱜ ᱠᱟᱛᱷᱟ ᱦᱟᱸᱜ ᱠᱚ ᱟᱸᱡᱚᱢ ᱧᱟᱢᱟ, ᱵᱩᱡᱷᱟᱹᱣ ᱧᱟᱢᱟ ᱠᱚ᱾ ᱱᱟᱜᱟᱢ ᱠᱟᱛᱷᱟ ᱠᱷᱟᱴᱚ ᱢᱟᱪᱷᱟ ᱛᱮ ᱨᱮᱦᱚᱸ ᱠᱚ ᱞᱟᱹᱭ ᱠᱟᱫᱟ᱾ ᱟᱨ ᱱᱤᱭᱟᱹ ᱛᱟᱭᱚᱢ ᱫᱚ ᱨᱟᱢᱠᱨᱤᱥᱱᱚ ᱵᱟᱹᱵᱩ, ᱟᱢ ᱴᱷᱮᱱ ᱠᱟᱹᱴᱤᱡ ᱠᱟᱛᱷᱟ᱾ ᱦᱮᱸ, ᱡᱚᱦᱟᱨ ᱜᱮ᱾ ᱡᱚᱦᱟᱨ ᱜᱮ, ᱨᱟᱢᱠᱨᱤᱥᱱᱚ ᱵᱟᱹᱵᱩ, ᱟᱢ ᱢᱤᱫᱴᱟᱝ ᱥᱚᱢᱟᱡᱽ ᱥᱩᱥᱟᱹᱨᱤᱭᱟᱹ, ᱥᱟᱶᱛᱟ ᱥᱩᱥᱟᱹᱨᱤᱭᱟᱹ ᱦᱚᱲ ᱠᱟᱱᱟᱢ, ᱵᱟᱲᱟᱭ ᱢᱮᱭᱟᱞᱮ ᱟᱹᱰᱤ ᱫᱤᱱ ᱠᱷᱚᱱᱟᱜ ᱟᱢ ᱞᱩᱜᱩᱵᱩᱨᱩ ᱨᱮ ᱢᱮᱱᱟᱢᱟ᱾ ᱟᱨ ᱞᱩᱜᱩᱵᱩᱨᱩ ᱨᱮ ᱡᱟᱦᱟᱸ ᱛᱤᱱᱟᱹᱜ ᱱᱚᱜᱼᱚᱭ ᱟᱹᱨᱩ ᱯᱷᱮᱨᱟᱣ ᱦᱩᱭ ᱠᱟᱱᱟ, ᱟᱢ ᱴᱷᱮᱱ ᱠᱷᱚᱱᱟᱜ ᱜᱮ ᱵᱟᱲᱟᱭ ᱧᱟᱢ ᱠᱟᱱᱟ ᱡᱮ ᱪᱮᱫ ᱪᱮᱫ ᱦᱩᱭᱩᱜ ᱠᱟᱱᱟ, ᱚᱱᱟ ᱯᱟᱹᱦᱤᱞ ᱢᱮᱥᱮᱡᱽ ᱧᱟᱢᱚᱜ ᱠᱟᱱ ᱛᱟᱦᱮᱱᱟ᱾ ᱟᱫᱚᱧ ᱢᱮᱱᱫᱟ, ᱯᱟᱹᱦᱤᱞ ᱞᱩᱜᱩᱵᱩᱨᱩ ᱟᱢᱮᱢ ᱧᱮᱞ ᱞᱮᱫᱟ, ᱱᱤᱛᱚᱜ ᱟᱭᱢᱟ ᱯᱚᱨᱤᱵᱚᱨᱛᱚᱱ ᱞᱮ ᱧᱮᱞ ᱮᱫᱟ, ᱱᱚᱣᱟ ᱫᱚ ᱚᱠᱟ ᱞᱮᱠᱟᱛᱮ ᱦᱩᱭᱱᱟ? ᱡᱚᱦᱟᱨ ᱜᱮ᱾ ᱱᱚᱣᱟ ᱫᱚ ᱟᱵᱚᱣᱟᱜ ᱞᱩᱜᱩ ᱵᱟᱵᱟ, ᱞᱩᱜᱩ ᱟᱭᱳᱣᱟᱜ ᱫᱟᱲᱮ ᱜᱮ ᱢᱮᱛᱟᱜ ᱵᱮᱱ᱾ ᱡᱟᱦᱟᱸᱴᱟᱜ ᱵᱚᱱ ᱩᱭᱦᱟᱹᱨ ᱧᱟᱢ ᱠᱮᱫ ᱠᱤᱱᱟ, ᱟᱨ 2001 ᱨᱮ ᱡᱮᱞᱮᱠᱟ ᱠᱤᱱ ᱞᱟᱹᱭ ᱠᱮᱫ ᱛᱟᱵᱚᱱᱟ ᱟᱵᱚᱨᱮᱱ ᱨᱚᱵᱤᱱᱫᱟ ᱛᱟᱹᱠᱤᱱ, ᱡᱮ ᱟᱵᱚ ᱛᱷᱟᱯᱚᱱ ᱠᱮᱫᱟ ᱵᱚᱱ ᱟᱨ ᱵᱚᱱ ᱮᱦᱚᱵ ᱠᱮᱫᱟ᱾ ᱩᱥᱠᱮ ᱵᱟᱫ ᱜᱮ ᱱᱚᱣᱟ ᱠᱚ ᱯᱚᱨᱤᱵᱚᱨᱛᱚᱱ ᱫᱚ ᱦᱩᱭᱱᱟ ᱠᱤ ᱫᱮᱥ ᱫᱤᱥᱚᱢ ᱨᱮᱱ ᱦᱚᱲ ᱦᱮᱡ ᱠᱟᱛᱮ ᱛᱮᱦᱮᱧ ᱠᱟᱨᱛᱤᱠ ᱯᱩᱨᱱᱤᱢᱟ ᱨᱮ ᱞᱩᱜᱩ ᱵᱟᱵᱟ ᱵᱚᱱ ᱜᱚᱰ ᱡᱚᱦᱟᱨ ᱞᱟᱹᱜᱤᱫ ᱵᱚᱱ ᱦᱤᱡᱩᱜ ᱠᱟᱱᱟ ᱫᱤᱥᱚᱢ ᱫᱤᱥᱚᱢ ᱠᱷᱚᱱ, ᱥᱮ ᱱᱤᱛᱚᱜ ᱟᱱᱛᱚᱨᱨᱟᱥᱴᱨᱤᱭᱚ ᱞᱮᱵᱮᱞ ᱨᱮ ᱵᱟᱝᱞᱟᱫᱮᱥ, ᱱᱮᱯᱟᱞ ᱠᱷᱚᱱ ᱦᱚᱸ ᱛᱮᱦᱮᱧ ᱠᱚ ᱦᱮᱡ ᱟᱠᱟᱱᱟ ᱠᱟᱨᱤᱵ 200 ᱦᱚᱲ᱾ ᱦᱮᱸ, ᱱᱚᱣᱟ ᱫᱚ ᱢᱤᱫᱴᱮᱱ ᱢᱮᱛᱟᱜ ᱵᱮᱱ ᱠᱤ ᱢᱤᱫᱴᱮᱱ ᱱᱚᱣᱟ ᱥᱚᱢᱤᱛᱤ ᱥᱮ ᱟᱵᱚ ᱥᱟᱱᱛᱟᱲ ᱫᱤᱥᱚᱢ ᱫᱤᱥᱩᱣᱟᱹ ᱨᱮᱭᱟᱜ ᱥᱟᱱᱟᱢ ᱠᱚᱣᱟᱜ ᱡᱩᱢᱤᱫ ᱠᱟᱱᱟ ᱥᱮ ᱥᱟᱱᱟᱢ ᱠᱚᱣᱟᱜ ᱫᱟᱲᱮ ᱠᱟᱱᱟ, ᱥᱮ ᱫᱟᱲᱮ ᱮᱢᱟᱜ ᱵᱚᱱᱟᱭ ᱞᱩᱜᱩ ᱵᱟᱵᱟ ᱠᱤ ᱤᱧ ᱜᱮ ᱱᱚᱰᱮ ᱠᱷᱚᱱ ᱤᱧ ᱥᱤᱪᱪᱷᱤᱛ ᱞᱮᱫ ᱯᱮᱭᱟ, ᱤᱧ ᱜᱮ ᱵᱩᱫᱽᱫᱷᱤ ᱜᱮᱭᱟᱱᱤᱧ ᱮᱢᱟᱜ ᱯᱮ ᱛᱟᱦᱮᱱᱟ, ᱟᱪᱟᱨ ᱠᱟᱱ, ᱵᱤᱪᱟᱨ ᱠᱟᱱ, ᱨᱤᱛᱤ ᱨᱮᱣᱟᱡᱽ ᱠᱟᱱ, ᱡᱟᱱᱟᱢ ᱥᱮ ᱞᱮᱠᱟᱨ ᱠᱮ ᱢᱨᱤᱛᱭᱩ ᱜᱚᱡᱚᱜ ᱫᱷᱟᱹᱨᱤᱡ ᱨᱮᱭᱟᱜ ᱥᱟᱱᱟᱢ ᱞᱟᱹᱜᱤᱫ ᱤᱧ ᱮᱢ ᱟᱠᱟᱫ ᱯᱮ᱾ ᱛᱮᱦᱮᱧ ᱫᱮᱞᱟ ᱦᱤᱡᱩᱜ ᱯᱮ, ᱛᱮᱦᱮᱧ ᱯᱮ ᱦᱤᱲᱤᱧ ᱮᱫᱟ ᱟᱯᱮ ᱥᱟᱶᱛᱟ, ᱮᱱᱠᱷᱟᱱ ᱫᱮᱞᱟ ᱦᱤᱡᱩᱜ ᱯᱮ ᱟᱨ ᱯᱷᱤᱨ ᱱᱚᱰᱮ ᱫᱷᱚᱨᱚᱢ ᱨᱮ ᱵᱤᱪᱟᱨ ᱯᱮ, ᱫᱩᱲᱩᱵ ᱯᱮ᱾ ᱟᱨ ᱛᱮᱦᱮᱧ ᱦᱚᱸᱜᱼᱚᱭ ᱵᱚᱱ ᱫᱩᱲᱩᱵ ᱠᱟᱱᱟ ᱟᱨ ᱵᱤᱪᱟᱨ ᱠᱟᱱᱟ ᱵᱚᱱ᱾ ᱛᱚ ᱦᱚᱸᱜᱼᱚ ᱱᱚᱣᱟ ᱜᱮ ᱚᱱᱛᱚᱨ ᱨᱮᱱᱟᱜ, ᱵᱟᱠᱷᱟᱡ ᱛᱮᱦᱮᱧ ᱠᱷᱚᱡ 30-40 ᱥᱟᱞ ᱞᱟᱦᱟ ᱫᱚ ᱮᱢ ᱥᱟᱱᱱᱟᱴᱟ ᱜᱮ ᱛᱟᱦᱮᱸ ᱠᱟᱱᱟ᱾ ᱟᱞᱮ ᱦᱚᱸᱞᱮ ᱵᱟᱲᱟᱭ ᱛᱟᱦᱮᱱ ᱜᱮᱭᱟ ᱞᱩᱜᱩ ᱵᱟᱵᱟ ᱫᱚ ᱟᱵᱚᱨᱮᱱ ᱠᱟᱱ ᱜᱮᱭᱟ, ᱞᱮᱠᱤᱱ ᱱᱚᱣᱟ ᱨᱩᱯ ᱫᱚ ᱵᱟᱝ ᱦᱮᱡ ᱞᱮᱱᱟ᱾ ᱛᱮᱦᱮᱧ ᱫᱚ ᱱᱚᱜᱼᱚᱭ ᱱᱚᱣᱟ 24 ᱥᱟᱞ ᱨᱮᱭᱟᱜ ᱛᱚᱯᱚᱥᱭᱟ ᱠᱟᱱᱟ ᱟᱵᱚ ᱥᱟᱱᱛᱟᱲ ᱦᱚᱯᱚᱱ ᱨᱮᱭᱟᱜ, ᱡᱮ ᱛᱮᱦᱮᱧ ᱫᱮᱥ ᱫᱤᱥᱚᱢ ᱨᱮᱱ ᱦᱚᱲ ᱠᱚ ᱦᱤᱡᱩᱜ ᱠᱟᱱ ᱛᱟᱵᱚᱱᱟ, ᱵᱟᱲᱟᱭ ᱧᱟᱢ ᱠᱮᱫ ᱵᱚᱱᱟ ᱠᱚ, ᱟᱱᱭᱚ ᱡᱟᱹᱛᱤ ᱦᱚᱸ ᱥᱮ ᱵᱷᱟᱨᱚᱛ ᱥᱚᱨᱠᱟᱨ ᱦᱚᱸ ᱵᱟᱲᱟᱭ ᱧᱟᱢ ᱠᱮᱫ ᱵᱚᱱᱟ ᱠᱤ ᱥᱟᱱᱛᱟᱲᱚं का या ᱥᱟᱱᱛᱟᱲ ᱨᱮᱭᱟᱜ, ᱥᱟᱱᱛᱟᱲᱚं का एक महान जो तीर्थ स्थल है वो लुगु बुरु घंटा बाड़ी धर्म है। ᱡᱟᱣᱜᱮ ᱠᱚ ᱞᱟᱠᱷ ᱞᱟᱠᱷ ᱦᱚᱲ ᱠᱚ ᱦᱤᱡᱩᱜᱼᱟ᱾ ᱱᱮᱥᱟᱜ ᱯᱚᱨᱤᱥᱚᱝᱠᱷᱟᱱ ᱞᱮ ᱵᱟᱲᱟᱭ ᱠᱮᱫᱟ ᱯᱨᱟᱭ 8 ᱞᱟᱠᱷ ᱠᱷᱚᱱᱟᱜ ᱰᱷᱮᱨ ᱦᱚᱲ ᱠᱚ ᱦᱮᱡ ᱠᱟᱱᱟ᱾ ᱵᱟᱝ, ᱱᱚᱣᱟ ᱫᱚ ᱟᱵᱮᱱ ᱵᱮᱱ ᱦᱮᱸ, ᱟᱞᱮ ᱡᱟᱦᱟᱸ ᱯᱚᱨᱤᱥᱚᱝᱠᱷᱟᱱ ᱧᱮᱞ ᱟᱞᱮ ᱟᱨᱠᱤ, ᱡᱮ ᱫᱤᱱ ᱠᱟᱞᱚᱢ ᱫᱚ ᱱᱟᱥᱮᱱᱟᱜ ᱠᱚᱢ ᱠᱚ ᱛᱟᱦᱮᱸ ᱠᱟᱱᱟ, ᱱᱮᱥ ᱫᱚ ᱟᱨᱚ ᱡᱟᱹᱥᱛᱤ ᱠᱟᱱᱟ ᱠᱚ᱾ ᱱᱚᱝᱠᱟ ᱞᱮᱠᱟᱨᱮ ᱧᱮᱞᱚᱜ ᱠᱟᱱᱟ ᱫᱤᱱ ᱠᱮ ᱫᱤᱱ ᱠᱚ ᱵᱟᱲᱦᱟᱣ ᱪᱟᱞᱟᱜ ᱠᱟᱱᱟ᱾ ᱱᱮᱯᱟᱞ, ᱵᱟᱝᱞᱟᱫᱮᱥ, ᱟᱥᱟᱢ, ᱳᱰᱤᱥᱟ, ᱟᱵᱚ ᱜᱚᱴᱟ ᱨᱮᱱ ᱦᱚᱲ ᱠᱚ ᱦᱤᱡᱩᱜ ᱠᱟᱱᱟ᱾ ᱟᱫᱚ ᱱᱩᱠᱩ ᱠᱚᱣᱟᱜ ᱡᱮ ᱱᱩᱱᱟᱹᱜ ᱢᱟᱨᱟᱝ ᱢᱤᱫᱴᱟᱝ ᱵᱮᱵᱚᱥᱛᱷᱟᱯᱚᱱᱟ, ᱱᱚᱰᱮ ᱛᱟᱦᱮᱱ ᱰᱮᱨᱟ, ᱛᱟᱨᱯᱚᱨ ᱱᱚᱰᱮ ᱱᱚᱣᱟ ᱤᱭᱟᱹ ᱠᱚ ᱡᱟᱦᱟᱸ ᱧᱮᱞᱚᱜ ᱠᱟᱱᱟ, ᱱᱚᱣᱟ ᱠᱟᱹᱢᱤ ᱠᱚ ᱪᱟᱞᱟᱜ ᱠᱟᱱᱟ, ᱢᱤᱫᱴᱟᱝ ᱦᱚᱞ ᱚᱲᱟᱜ ᱠᱚ ᱦᱩᱭᱩᱜ ᱠᱟᱱᱟ, ᱢᱟᱱᱮ ᱵᱟᱛᱷᱨᱩᱢ ᱠᱚ ᱥᱮ ᱛᱟᱦᱮᱱ ᱤᱭᱟᱹ ᱨᱩᱢ ᱠᱚ, ᱰᱨᱮᱥᱤᱝ ᱨᱩᱢ ᱠᱚ ᱡᱟᱦᱟᱸ ᱠᱚ ᱦᱩᱭᱩᱜ ᱠᱟᱱᱟ, ᱱᱚᱜᱼᱚ ᱱᱚᱣᱟ ᱠᱚᱫᱚ ᱪᱮᱫ ᱞᱮᱠᱟᱨᱮ ᱦᱩᱭᱱᱟ? ᱱᱚᱣᱟ ᱠᱚᱫᱚ ᱥᱚᱨᱠᱟᱨᱟᱜ 2016-17 ᱠᱷᱚᱱ ᱨᱮᱭᱟᱜ ᱫᱮᱱ ᱠᱟᱱᱟ, ᱡᱮ ᱟᱵᱚᱨᱮᱱ ᱵᱷᱟᱨᱚᱛ ᱡᱷᱟᱲᱠᱷᱚᱸᱰ ᱨᱮᱱ ᱨᱟᱡᱽᱡᱚᱯᱟᱞ ᱢᱚᱦᱟᱢᱚᱦᱤᱢ ᱟᱵᱚᱨᱮᱱ ᱫᱨᱚᱯᱚᱫᱤ ᱢᱩᱨᱢᱩᱭ ᱛᱟᱦᱮᱸ ᱠᱟᱱᱟ, ᱩᱱᱠᱤᱱ ᱠᱤᱱ ᱦᱮᱡ ᱮᱱᱟ᱾ ᱚᱱᱟ ᱛᱟᱭᱱᱚᱢ ᱨᱮᱱ ᱩᱱᱤ ᱥᱚᱨᱠᱟᱨ ᱨᱮᱱ ᱢᱩᱠᱷᱭᱚᱢᱚᱱᱛᱨᱤ ᱦᱮᱡ ᱮᱱᱟᱭ ᱢᱟᱱᱱᱤᱭᱚ ᱨᱚᱜᱷᱩᱵᱚᱨ ᱫᱟᱥ᱾ ᱯᱷᱤᱨ ᱩᱱᱠᱤᱱ ᱠᱤᱱ ᱮᱢ ᱪᱟᱞ ᱠᱮᱫᱟ᱾ ᱱᱚᱰᱮ ᱞᱟᱛᱟᱨ ᱨᱮ ᱦᱚᱞ ᱵᱮᱱ ᱧᱮᱞ ᱮᱫᱟ, ᱫᱷᱚᱨᱚᱢᱥᱟᱞᱟ, ᱚᱱᱟ ᱠᱤᱱ ᱮᱢ ᱪᱟᱞ ᱠᱮᱫᱟ᱾ ᱨᱟᱡᱽᱠᱤᱭᱚ ᱢᱚᱦᱳᱛᱥᱚᱵ ᱫᱚᱨᱡᱟ᱾ ᱟᱨ ᱨᱟᱡᱽᱠᱤᱭᱚ ᱢᱚᱦᱳᱛᱥᱚᱵ ᱨᱮᱭᱟᱜ ᱫᱚᱨᱡᱟ ᱠᱤᱱ ᱮᱢ ᱮᱱᱟ 2018 ᱨᱮ᱾ ᱩᱱ ᱠᱷᱚᱱ ᱜᱮ ᱥᱚᱨᱠᱟᱨ ᱨᱮᱭᱟᱜ ᱡᱤᱛᱱᱟ ᱥᱤᱴᱤ ᱴᱮᱱᱴ ᱵᱮᱱ ᱧᱮᱞ ᱧᱟᱢ ᱮᱫᱟ, ᱥᱮ ᱡᱮ ᱵᱷᱤ ᱥᱚᱨᱠᱟᱨ ᱨᱮᱭᱟᱜ ᱤᱱᱟᱹ ᱛᱟᱠ ᱠᱤ ᱦᱤᱡᱩᱜ ᱪᱟᱞᱟᱜ ᱨᱮᱭᱟᱜ ᱦᱚᱸ ᱡᱷᱟᱲᱠᱷᱚᱸᱰ ᱯᱚᱱᱚᱛ ᱨᱮ ᱥᱟᱱᱟᱢ ᱞᱮᱠᱟᱱ ᱵᱟᱥ ᱠᱚ ᱮᱢ ᱦᱩᱭ ᱟᱠᱟᱱᱟ᱾ ᱟᱨ ᱱᱤᱭᱟᱹ ᱡᱮᱠᱟ ᱡᱷᱟᱲᱠᱷᱚᱸᱰ ᱨᱮ ᱟᱪᱟᱨ ᱥᱚᱝᱦᱤᱛᱟ ᱞᱟᱹᱜᱩ ᱦᱮᱱᱟᱜᱼᱟ, ᱚᱱᱟ ᱠᱷᱟᱹᱛᱤᱨ ᱛᱮ ᱵᱚᱦᱩᱛ ᱠᱩᱪ ᱥᱚᱨᱠᱟᱨ ᱥᱮᱫ ᱠᱷᱚᱱ ᱛᱷᱚᱲᱟ ᱥᱟ ᱠᱚᱢ ᱦᱩᱭ ᱟᱠᱟᱱᱟ᱾ ᱢᱮᱱᱠᱷᱟᱱ ᱥᱚᱨᱠᱟᱨ ᱥᱮᱫ ᱠᱷᱚᱱ ᱟᱹᱰᱤ ᱱᱚᱰᱮ ᱠᱷᱚᱱ ᱤᱭᱟᱹ ᱛᱟᱦᱮᱱ ᱠᱟᱱᱟ, ᱥᱚᱦᱭᱳᱜᱽ ᱛᱟᱦᱮᱱ ᱠᱟᱱᱟ᱾ ᱟᱭᱢᱟ ᱥᱟᱨᱦᱟᱣ᱾ ᱟᱫᱚ ᱱᱚᱰᱮ ᱟᱨᱚ ᱢᱤᱫᱴᱟᱝ ᱠᱟᱛᱷᱟ ᱤᱧ ᱞᱟᱹᱭ ᱞᱟᱹᱜᱤᱫᱚᱜ ᱠᱟᱱᱟ, ᱟᱭᱢᱟ ᱦᱚᱲ ᱜᱮ ᱡᱟᱦᱟᱸᱭ ᱵᱟᱦᱨᱮ ᱠᱚᱨᱮᱱ ᱠᱚ ᱦᱤᱡᱩᱜ ᱠᱟᱱᱟ, ᱧᱮᱞ ᱫᱟᱠᱚ ᱱᱚᱣᱟ ᱛᱩᱯᱩ ᱠᱚ ᱛᱩᱯᱩᱱ ᱠᱟᱱᱟ ᱠᱚ, ᱠᱤᱱᱛᱩ ᱢᱤᱫᱴᱟᱝ ᱡᱤᱱᱤᱥ ᱠᱚ ᱧᱮᱞ ᱟᱹᱜᱩᱭᱮᱫᱟ, ᱚᱱᱟ ᱥᱳᱥᱟᱞ ᱢᱤᱰᱤᱭᱟ ᱨᱮ ᱨᱟᱠᱟᱵ ᱞᱮᱱᱟ, ᱱᱚᱣᱟ ᱟᱵᱚᱣᱟᱜ ᱱᱚᱣᱟ ᱥᱩᱨ ᱨᱮᱜᱮ ᱢᱤᱫᱴᱟᱝ ᱢᱩᱫᱤᱞ ᱨᱟᱠᱟᱵ ᱠᱟᱱᱟ ᱟᱨᱠᱤ᱾ ᱚᱱᱟ ᱵᱟᱠᱷᱨᱟ ᱦᱟᱸᱜ ᱱᱚᱝᱠᱟᱱᱟᱜ ᱢᱤᱫᱴᱟᱝ ᱤᱭᱟᱹ ᱦᱤᱡᱩᱜ ᱠᱟᱱᱟ᱾ ᱟᱫᱚ ᱱᱚᱜᱼᱚ ᱱᱟ ᱵᱤᱥᱚᱭ ᱛᱮ ᱠᱟᱹᱴᱤᱡ ᱱᱚᱣᱟ ᱫᱚᱵᱮᱱ ᱢᱮᱱᱟ, ᱢᱮᱱᱠᱷᱟᱱ ᱟᱵᱚ ᱫᱚᱵᱚᱱ ᱢᱮᱱ ᱜᱮᱭᱟ ᱠᱤ 2000 ᱞᱟᱦᱟ ᱢᱟᱛᱚ ᱵᱚᱱ ᱡᱟᱹᱯᱤᱫ ᱟᱠᱟᱫ ᱛᱟᱦᱮᱱᱟ ᱟᱵᱚᱱ ᱥᱟᱱᱛᱟᱲ ᱦᱚᱯᱚᱱ᱾ ᱟᱫᱚ ᱚᱱᱟ ᱡᱟᱹᱯᱤᱫ ᱨᱮᱫᱚ ᱚᱠᱚᱭᱴᱟᱜ ᱦᱚᱲ ᱥᱟᱱᱛᱟᱲ ᱦᱚᱯᱚᱱ ᱡᱟᱹᱯᱤᱫ ᱠᱚ ᱛᱟᱦᱮᱸᱭᱮᱱᱟ ᱟᱨ ᱡᱟᱹᱯᱤᱫ ᱡᱟᱹᱯᱤᱫ ᱛᱮ ᱚᱠᱚᱭᱟᱜ ᱛᱟᱭᱚᱢ ᱛᱮᱠᱚ ᱯᱟᱸᱡᱟ ᱠᱮᱫ ᱠᱚᱣᱟ ᱟᱨ ᱚᱱᱟ ᱯᱟᱸᱡᱟ ᱯᱟᱸᱡᱟ ᱛᱮ ᱱᱚᱣᱟ ᱠᱚ ᱛᱷᱟᱯᱚᱱ ᱠᱮᱫᱟ᱾ ᱟᱫᱚ ᱱᱚᱝᱠᱟᱱ ᱟᱵᱚ ᱦᱚᱲ ᱴᱷᱮᱡ ᱠᱷᱚᱡ ᱜᱮ ᱢᱟᱱᱮ ᱟᱵᱮᱱ ᱵᱮᱱ ᱞᱟᱹᱭᱫᱟ ᱟᱵᱚᱨᱮᱱ ᱦᱚᱲ ᱦᱚᱯᱚᱱ ᱜᱮ ᱱᱚᱰᱮ ᱦᱮᱸ, ᱟᱵᱚ ᱦᱚᱲ ᱦᱚᱯᱚᱱᱟᱜ ᱤᱭᱟᱹ ᱠᱟᱱ ᱜᱮᱭᱟ᱾ ᱦᱮᱸ, ᱩᱱᱠᱩᱣᱟᱜ ᱥᱚᱦᱭᱳᱜᱽ ᱩᱱᱠᱩᱣᱟᱜ ᱥᱚᱦᱭᱳᱜᱽ, ᱩᱱᱠᱩᱣᱟᱜ ᱜᱚᱲᱚ ᱠᱟᱱ ᱜᱮᱭᱟ᱾ ᱛᱚ ᱩᱱᱠᱩ ᱠᱚ ᱠᱚᱨᱟᱣ ᱟᱠᱟᱫ, ᱚᱱᱟ ᱥᱚᱢᱚᱭ ᱵᱩᱫᱽᱫᱷᱤ ᱜᱮᱭᱟᱱ ᱥᱮ ᱱᱚᱞᱮᱡᱽ ᱵᱟᱝ ᱛᱟᱦᱮᱸ ᱠᱟᱱ ᱛᱟᱠᱚᱣᱟ ᱠᱤ ᱞᱩᱜᱩ ᱵᱟᱵᱟ ᱚᱠᱚᱭ ᱠᱟᱱ ᱛᱟᱵᱚᱱᱟ, ᱥᱟᱱᱛᱟᱲᱟᱜ ᱫᱟᱲᱮ ᱪᱮᱫ ᱠᱟᱱᱟ, ᱱᱚᱣᱟ ᱱᱤᱱ ᱢᱟᱨᱟᱝ ᱫᱟᱲᱮ ᱠᱟᱱᱟ, ᱵᱟᱝ ᱠᱚ ᱩᱯᱨᱩᱢ ᱫᱟᱲᱮᱭᱟᱫᱟ ᱩᱱᱠᱩ᱾ ᱚᱱᱟ ᱠᱷᱟᱹᱛᱤᱨ ᱩᱱᱠᱩᱣᱟᱜ ᱜᱚᱲᱚ ᱥᱚᱯᱚᱦᱚᱫ ᱛᱮ ᱱᱚᱣᱟ ᱠᱚ ᱛᱤᱸᱜᱩ ᱟᱠᱟᱫᱟ᱾ ᱟᱫᱚ ᱱᱚᱣᱟ ᱞᱩᱜᱩᱵᱩᱨᱩ ᱜᱷᱟᱱᱴᱟ ᱵᱟᱲᱮ ᱨᱮ ᱢᱟᱱᱮ ᱡᱟᱦᱟᱸᱭ ᱠᱚ ᱢᱮᱱᱟᱜ ᱠᱚ, ᱯᱩᱱᱱᱟᱨᱛᱷᱤ ᱡᱟᱦᱟᱸᱭ ᱠᱚ ᱦᱮᱡ ᱥᱮᱱᱚᱜ ᱠᱟᱱᱟ, ᱱᱩᱠᱩ ᱧᱮᱞᱚᱜ ᱠᱟᱱᱟ ᱛᱚ ᱫᱟᱜ ᱦᱚᱸ ᱵᱮᱵᱚᱥᱛᱷᱟ ᱢᱮᱱᱟᱜᱼᱟ, ᱞᱟᱭᱤᱴ ᱦᱚᱸ ᱠᱤᱪᱷᱩᱴᱟ ᱵᱮᱵᱚᱥᱛᱷᱟ ᱟᱠᱟᱱᱟ᱾ ᱟᱨ ᱱᱚᱣᱟ ᱯᱷᱩᱞᱞᱤ ᱡᱩᱫᱤ ᱞᱟᱭᱤᱴ ᱨᱮᱱᱟᱜ ᱵᱮᱵᱚᱥᱛᱷᱟ ᱠᱚᱜᱼᱟ, ᱛᱟᱦᱚᱞᱮ ᱟᱨᱚ ᱱᱟᱯᱟᱭ ᱠᱚᱜᱼᱟ᱾ ᱱᱚᱜᱼᱚ ᱱᱟ ᱡᱮ ᱮᱨᱮᱧᱡᱽᱢᱮᱱᱴ ᱫᱚ, ᱱᱚᱣᱟ ᱫᱚ ᱱᱚᱣᱟ ᱟᱵᱚ ᱥᱚᱝᱥᱛᱷᱟᱭ ᱠᱚᱨᱟᱣ ᱮᱫᱟ ᱥᱮ ᱡᱟᱦᱟᱸᱭ ᱮᱴᱟᱜ ᱥᱚᱨᱠᱟᱨ? ᱵᱟᱝ, ᱱᱤᱛᱚᱜ ᱫᱚ ᱥᱚᱨᱠᱟᱨ ᱜᱮ ᱠᱚᱨᱟᱣ ᱮᱫᱟ᱾ ᱥᱚᱨᱠᱟᱨ ᱥᱮ ᱟᱨᱚ ᱦᱤᱡᱩᱜ ᱠᱟᱱ ᱫᱤᱱ ᱟᱨᱚ ᱟᱨᱫᱟᱥ ᱦᱮᱱᱟᱜ ᱛᱟᱞᱮᱭᱟ ᱠᱤ ᱱᱚᱰᱮ ᱠᱷᱚᱡ ᱜᱚᱴᱟ ᱮᱠᱫᱚᱢ ᱦᱟᱸᱰᱮ ᱪᱮᱛᱟᱱ ᱡᱮ 7 ᱠᱤᱞᱳᱢᱤᱴᱟᱨ ᱦᱮᱱᱟᱜᱼᱟ, ᱜᱚᱴᱟ ᱞᱟᱭᱴᱤᱝ ᱨᱮᱭᱟᱜ ᱥᱩᱵᱤᱫᱷᱟ ᱱᱚᱣᱟ ᱮᱢᱚᱜ ᱢᱟ, ᱡᱮ ᱥᱚᱢᱚᱭ ᱟᱵᱚᱣᱟᱜ ᱱᱚᱣᱟ ᱫᱷᱚᱨᱚᱢ ᱢᱟᱦᱟᱥᱚᱢᱢᱮᱞᱚᱱ 3 ᱫᱤᱱ ᱨᱮᱭᱟᱜ ᱪᱟᱞᱟᱜ ᱠᱟᱱᱟ᱾ ᱟᱨ ᱥᱟᱱᱟᱢ ᱞᱮᱠᱟ ᱱᱤᱛᱚᱜ ᱫᱷᱟᱹᱨᱤᱡ ᱦᱚᱸ ᱵᱮᱵᱚᱥᱛᱷᱟ ᱦᱮᱱᱟᱜᱼᱟ, ᱫᱟᱜ ᱨᱮᱭᱟᱜ ᱵᱮᱵᱚᱥᱛᱷᱟ ᱦᱚᱸ ᱛᱟᱦᱮᱱ ᱠᱟᱱ ᱜᱮᱭᱟ, ᱥᱮ ᱟᱯᱮ ᱯᱮ ᱧᱮᱞ ᱠᱮᱫᱟ ᱥᱮ ᱪᱮᱫ ᱞᱮᱠᱟ, ᱦᱮᱞᱛᱷ ᱨᱮᱭᱟᱜ ᱦᱚᱸ ᱛᱟᱦᱮᱱ ᱠᱟᱱ ᱜᱮᱭᱟ᱾ ᱟᱹᱰᱤ ᱜᱚᱲᱚ ᱠᱟᱱᱟ᱾ ᱵᱟᱝᱠᱷᱟᱱ ᱦᱤᱡᱩᱜ ᱠᱟᱱ ᱥᱚᱢᱚᱭ ᱯᱟᱦᱞᱮ 15 ᱥᱟᱞ ᱠᱮ ᱟᱥᱯᱟᱥ ᱛᱚ ᱪᱮᱫ ᱦᱚᱸ ᱵᱟᱝ ᱛᱟᱦᱮᱸ ᱠᱟᱱ ᱛᱟᱵᱚᱱᱟ ᱟᱵᱚᱣᱟᱜ ᱥᱟᱱᱛᱟᱲ᱾ ᱡᱮ ᱜᱮ ᱫᱟᱜ ᱱᱚᱰᱮ ᱜᱮᱵᱚᱱ ᱠᱩᱴᱩᱢᱮᱫ ᱛᱟᱦᱮᱱᱟ, ᱚᱱᱟ ᱜᱮ ᱥᱮᱱ ᱠᱟᱛᱮ ᱯᱷᱮᱨ ᱦᱟᱸᱰᱮ ᱵᱚᱱ ᱧᱩᱭᱮᱫ ᱛᱟᱦᱮᱱᱟ᱾ ᱞᱮᱠᱤᱱ ᱱᱚᱣᱟ ᱞᱤᱧ ᱵᱟᱲᱟᱭᱟ ᱠᱤ ᱞᱩᱜᱩ ᱵᱟᱵᱟ ᱞᱩᱜᱩ ᱟᱭᱳ ᱨᱮ ᱱᱤᱱᱟᱹᱜ ᱫᱟᱲᱮ ᱛᱟᱦᱮᱸ ᱠᱟᱱᱟ ᱠᱤ ᱠᱳᱭ ᱠᱤᱥᱤ ᱛᱟᱨᱟ ᱨᱮᱭᱟᱜ ᱫᱩᱠ ᱛᱟᱠᱞᱤᱯ ᱵᱟᱝ ᱦᱩᱭ ᱞᱮᱱᱟ᱾ ᱠᱟᱵᱷᱤ ᱥᱟᱱᱛᱟᱲ ᱨᱮ ᱱᱚᱝᱠᱟ ᱵᱟᱵᱮᱱ ᱢᱮᱱᱟ ᱠᱤ ᱚᱠᱚᱭ ᱡᱟᱦᱟᱱᱟᱜ ᱵᱟᱹᱲᱤᱡ ᱮᱱᱟ ᱥᱮ ᱡᱟᱦᱟᱸᱭ ᱢᱩᱥᱤᱵᱚᱛ ᱨᱮ ᱯᱟᱲᱟᱣ ᱮᱱᱟ ᱫᱟᱜ ᱛᱮᱛᱟᱝ ᱛᱮ, ᱛᱤᱥ ᱨᱮᱦᱚᱸ ᱵᱟᱝ ᱦᱩᱭ ᱠᱟᱱᱟ᱾ ᱱᱚᱣᱟ ᱫᱟᱲᱮ ᱫᱚ ᱟᱵᱚᱣᱟᱜ ᱞᱩᱜᱩ ᱵᱟᱵᱟ ᱞᱩᱜᱩ ᱟᱭᱳᱣᱟᱜ ᱦᱮᱱᱟᱜᱼᱟ ᱱᱚᱰᱮ ᱫᱚ, ᱢᱚᱬᱮ ᱠᱚ ᱛᱩᱨᱩᱭ ᱠᱚ ᱨᱮᱭᱟᱜ ᱦᱮᱱᱟᱜᱼᱟ ᱱᱚᱰᱮ ᱫᱚ, ᱱᱚᱣᱟ ᱫᱟᱲᱮ ᱫᱚ᱾ ᱱᱚᱣᱟ ᱞᱮ ᱧᱮᱞ ᱠᱮᱫᱟ, ᱧᱮᱞ ᱦᱤᱡᱩᱜ ᱠᱟᱱ ᱜᱮᱭᱟ, ᱢᱤᱫᱴᱟᱝ ᱵᱟᱞᱮ ᱜᱤᱫᱟᱹᱨ ᱦᱮᱵᱮᱨ ᱠᱟᱛᱮ ᱨᱮᱦᱚᱸ ᱪᱟᱞᱟᱜ ᱠᱟᱱᱟ, ᱢᱤᱫᱴᱟᱝ ᱟᱭᱳ ᱦᱚᱲᱮ ᱪᱟᱞᱟᱜ ᱠᱟᱱᱟ, ᱦᱩᱰᱤᱧ ᱦᱩᱰᱤᱧ ᱜᱤᱫᱟᱹᱨ ᱟᱛᱮ ᱴᱮᱱ ᱤᱭᱟᱹ ᱠᱟᱛᱮ ᱨᱮᱦᱚᱸ ᱠᱚ ᱪᱟᱞᱟᱜ ᱠᱟᱱᱟ, ᱰᱮᱰᱮᱧ ᱠᱟᱛᱮ ᱨᱮᱦᱚᱸ ᱠᱚ ᱪᱟᱞᱟᱜ ᱠᱟᱱᱟ, ᱢᱮᱱᱠᱷᱟᱱ ᱚᱠᱟ ᱞᱮᱠᱟ ᱦᱚᱸ ᱵᱟᱝ ᱟᱸᱡᱚᱢ ᱞᱮᱱᱟ᱾ ᱵᱟᱝ ᱟᱸᱡᱚᱢ ᱟᱠᱟᱱᱟ ᱱᱤᱛᱚᱜ ᱦᱟᱹᱵᱤᱡ ᱡᱮ ᱵᱟᱹᱲᱤᱡ ᱡᱮ ᱜᱷᱚᱴᱚᱱᱟ ᱥᱮ ᱫᱩᱨᱜᱷᱚᱴᱚᱱᱟ ᱞᱮᱠᱟᱱᱟᱜ ᱡᱟᱦᱟᱱᱟᱜ ᱡᱤᱱᱤᱥ ᱫᱚ ᱵᱟᱝ ᱦᱩᱭ ᱠᱟᱱᱟ᱾ ᱱᱚᱣᱟ ᱫᱚ ᱦᱚᱲ ᱜᱟᱫᱟ ᱠᱚ ᱪᱟᱞᱟᱜ ᱠᱟᱱᱟ, ᱢᱮᱱᱠᱷᱟᱱ ᱛᱚᱦᱚᱫ ᱦᱟᱲᱟ ᱪᱮᱫ ᱦᱚᱸ ᱵᱟᱝ ᱧᱟᱢ᱾ ᱵᱟᱝ ᱦᱩᱭᱩᱜ ᱠᱟᱱᱟ᱾ ᱟᱨ ᱞᱟᱸᱜᱟ ᱦᱚᱸ ᱡᱮ ᱞᱟᱸᱜᱟ ᱞᱟᱸᱜᱟ ᱦᱚᱸ ᱵᱟᱝ ᱦᱩᱭᱩᱜᱼᱟ᱾ ᱵᱟᱝ ᱦᱩᱭᱩᱜ ᱠᱟᱱᱟ᱾ ᱞᱟᱸᱜᱟ ᱤᱱᱟᱹᱜ ᱨᱟᱹᱥᱠᱟᱹ ᱛᱟᱦᱮᱱ ᱠᱟᱱᱟ, ᱪᱟᱞᱟᱜ ᱢᱚᱛᱞᱚᱵ ᱟᱵᱮᱱ 7 ᱠᱤᱞᱳᱢᱤᱴᱟᱨ ᱵᱮᱱ ᱪᱟᱞᱟᱜᱼᱟ, ᱦᱤᱡᱩᱜ ᱟᱨ ᱪᱟᱞᱟᱜ ᱡᱟᱦᱟᱸ ᱨᱮᱜᱮ ᱜᱤᱛᱤᱡ ᱵᱮᱱ ᱪᱮ, ᱚᱱᱟ ᱠᱩᱴᱩᱥ ᱡᱷᱩᱲ, ᱢᱟᱜ ᱡᱷᱩᱲ, ᱡᱮᱴᱟ ᱡᱷᱩᱲ ᱨᱮᱜᱮ ᱛᱟᱦᱮᱱ ᱵᱮᱱ, ᱡᱟᱦᱟᱸ ᱨᱮᱵᱮᱱ ᱛᱷᱟᱠᱟᱣ ᱟᱠᱟᱱᱟ, ᱟᱹᱞᱤᱧ ᱦᱚᱸᱞᱤᱧ ᱜᱤᱛᱤᱡ ᱟᱠᱟᱱ ᱜᱮᱭᱟ᱾ ᱜᱚᱴᱟ ᱠᱚ ᱜᱤᱛᱤᱡ ᱟᱠᱟᱱᱟ, ᱧᱮᱞ ᱟᱹᱜᱩ ᱡᱟᱦᱟᱸ ᱨᱮ ᱠᱤᱫᱤᱧ ᱠᱟᱴᱠᱚᱢ ᱵᱤᱧ ᱪᱤᱞᱤ ᱜᱮ ᱵᱟᱵᱮᱱ ᱧᱟᱢ ᱠᱚᱣᱟ᱾ ᱱᱚᱣᱟ ᱫᱚ ᱞᱩᱜᱩ ᱵᱟᱵᱟ ᱞᱩᱜᱩ ᱟᱭᱳᱣᱟᱜ ᱫᱟᱲᱮ ᱠᱟᱱᱟ ᱱᱚᱣᱟ ᱵᱩᱨᱩ ᱨᱮᱫᱚ᱾ ᱦᱚᱸ, ᱱᱚᱣᱟ ᱜᱮ ᱛᱚ ᱠᱟᱱ ᱛᱟᱵᱚᱱᱟ ᱟᱵᱚᱣᱟᱜ ᱵᱤᱥᱣᱟᱥ ᱟᱨ ᱥᱨᱟᱫᱷᱟ ᱟᱨ ᱟᱥᱛᱷᱟ᱾ ᱫᱤᱥᱚᱢ ᱦᱚᱲ ᱢᱤᱫ ᱵᱟᱨ ᱥᱟᱸᱫᱮᱥ ᱮᱢᱟ ᱠᱚᱵᱮᱱ᱾ ᱫᱤᱥᱚᱢ ᱦᱚᱲ ᱴᱷᱮᱱ ᱞᱤᱧ ᱢᱮᱱᱟ ᱠᱤ ᱟᱵᱚ ᱫᱷᱚᱨᱚᱢ ᱧᱩᱛᱩᱢ ᱛᱮ ᱢᱟᱵᱚᱱ ᱡᱤᱢᱤᱫᱚᱜ ᱢᱟ ᱯᱩᱨᱟᱹ ᱥᱟᱱᱛᱟᱲ ᱫᱤᱥᱚᱢ ᱨᱮ, ᱡᱤᱛᱱᱟ ᱟᱱᱛᱟᱨᱨᱟᱥᱴᱨᱤᱭᱚ ᱥᱛᱚᱨ ᱦᱮᱱᱟᱜ ᱵᱚᱱᱟ, ᱵᱷᱩᱴᱟᱱ ᱦᱮᱱᱟᱜ ᱵᱚᱱ, ᱱᱮᱯᱟᱞ ᱦᱮᱱᱟᱜ ᱵᱚᱱ, ᱵᱟᱝᱞᱟᱫᱮᱥ ᱦᱮᱱᱟᱜ ᱵᱚᱱ, ᱜᱚᱴᱟ ᱵᱷᱟᱨᱚᱛ ᱫᱤᱥᱚᱢ, ᱵᱷᱟᱨᱚᱛ ᱡᱟᱠᱟᱛ ᱨᱮᱱ ᱥᱟᱱᱛᱟᱲ ᱦᱮᱱᱟᱜ ᱵᱚᱱᱟ᱾ ᱟᱨ ᱢᱟ ᱱᱚᱣᱟ ᱫᱷᱚᱨᱚᱢ ᱫᱚ ᱟᱨᱚ ᱪᱮᱛᱟᱱ ᱵᱚᱱ ᱨᱟᱠᱟᱵ ᱢᱟ, ᱟᱱᱛᱟᱨᱨᱟᱥᱴᱨᱤᱭᱚ ᱞᱮᱵᱮᱞ ᱨᱮᱭᱟᱜ ᱦᱩᱭ ᱟᱠᱟᱱ ᱛᱟᱵᱚᱱᱟ᱾ ᱟᱨ ᱛᱤᱱᱟᱹᱜ ᱥᱮ ᱛᱤᱱᱟᱹᱜ ᱱᱟᱯᱟᱭ ᱫᱤᱱ ᱦᱩᱭ, ᱱᱟᱯᱟᱭ ᱱᱚᱣᱟ ᱦᱩᱭ ᱫᱟᱲᱮᱭᱟᱜᱼᱟ᱾ ᱟᱨ ᱦᱤᱡᱩᱜ ᱠᱟᱱ ᱯᱤᱲᱦᱤ ᱪᱮᱫ ᱞᱮᱠᱟ ᱱᱤᱛᱚᱜ ᱪᱟᱞᱟᱜ ᱠᱟᱱᱟ ᱰᱤᱡᱤᱴᱟᱞ ᱤᱱᱰᱤᱭᱟ, ᱚᱱᱟ ᱤᱱᱰᱤᱭᱟ ᱨᱮ, ᱚᱱᱟ ᱨᱮ ᱪᱮᱫ ᱞᱮᱠᱟ ᱱᱚᱣᱟ ᱵᱚᱱ ᱞᱟᱦᱟᱭᱟ᱾ ᱵᱟᱝᱠᱷᱟᱱ ᱜᱤᱫᱽᱨᱟᱹ ᱱᱚᱝᱠᱟ ᱵᱟᱝ ᱦᱩᱭᱩᱜ ᱠᱷᱟᱡ ᱠᱤ ᱦᱤᱡᱩᱜ ᱠᱟᱱ ᱫᱤᱱ ᱠᱚ ᱤᱠᱟᱭ᱾ ᱪᱮᱫ ᱞᱮᱠᱟ ᱟᱵᱮᱱ ᱛᱮᱦᱮᱧ ᱢᱳᱵᱟᱭᱤᱞ ᱧᱮᱞ ᱠᱟᱛᱮ ᱟᱵᱮᱱ ᱟᱹᱞᱤᱧᱟᱜ ᱵᱮᱱ ᱦᱟᱛᱟᱣ ᱮᱫᱟ, ᱛᱚ ᱩᱱᱠᱩ ᱥᱟᱞᱟᱜ ᱪᱮᱫ ᱞᱮᱠᱟ ᱛᱮᱵᱚᱱ ᱥᱮᱞᱮᱫᱚᱜᱼᱟ? ᱟᱨ ᱱᱚᱰᱮ ᱠᱷᱚᱡ ᱪᱮᱫ ᱞᱮᱠᱟ ᱟᱪᱟᱨ ᱠᱟᱱ, ᱵᱤᱪᱟᱨ ᱠᱟᱱ, ᱯᱚᱨᱚᱢᱯᱚᱨᱟ ᱠᱟᱱ, ᱨᱩᱰᱷᱤᱵᱟᱫᱤᱛᱟ ᱠᱟᱱ, ᱥᱮ ᱱᱚᱰᱮ ᱠᱷᱚᱡ ᱥᱤᱪᱪᱷᱟ ᱪᱮᱫ ᱞᱮᱠᱟᱱ ᱠᱟᱱ, ᱥᱤᱪᱪᱷᱟ ᱪᱮᱫ ᱞᱮᱠᱟ ᱛᱮᱵᱚᱱ ᱨᱟᱠᱟᱵᱟ? ᱛᱟᱠᱤ ᱛᱮᱦᱮᱧᱟᱜ ᱫᱤᱱ ᱨᱮ ᱥᱤᱪᱪᱷᱟ ᱠᱮ ᱵᱮᱜᱚᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱞᱮ ᱠᱚᱦᱚᱸ ᱱᱚᱰᱮ ᱞᱮ ᱥᱮᱴᱮᱨ ᱟᱠᱟᱱᱟ, ᱥᱮ ᱟᱯᱮ ᱦᱚᱸᱯᱮ ᱥᱮᱴᱮᱨ ᱟᱠᱟᱱᱟ ᱤᱱᱟᱹᱜ ᱥᱟᱺᱜᱤᱧ ᱠᱷᱚᱡ᱾ ᱮᱱᱠᱷᱟᱱ ᱢᱤᱫᱴᱮᱱ ᱥᱤᱪᱪᱷᱟ ᱠᱟᱱ ᱛᱟᱵᱚᱱ ᱜᱮᱭᱟ ᱥᱚᱵᱥᱮ ᱵᱟᱲᱟ ᱥᱨᱳᱛ᱾ ᱥᱤᱪᱪᱷᱟ ᱵᱟᱝ ᱛᱟᱦᱮᱱ ᱠᱷᱟᱱ ᱟᱵᱮᱱ ᱦᱚᱸ ᱵᱟᱵᱮᱱ ᱥᱮᱴᱮᱨ ᱠᱚᱜ ᱠᱮᱭᱟ, ᱟᱹᱞᱤᱧ ᱦᱚᱸ ᱵᱟᱹᱞᱤᱧ ᱥᱮᱴᱮᱨ ᱠᱚᱜ ᱠᱮᱭᱟ᱾ ᱤᱥᱮ ᱪᱮᱫ ᱞᱮᱠᱟᱛᱮ ᱱᱚᱰᱮ ᱠᱷᱚᱡ ᱵᱚᱱ ᱞᱟᱦᱟᱭᱟ, ᱪᱮᱫ ᱞᱮᱠᱟ ᱫᱤᱥᱚᱢ ᱵᱚᱱ ᱥᱟᱶᱛᱟ ᱱᱚᱰᱮ ᱠᱷᱚᱡ ᱥᱚᱱᱫᱮᱥ ᱵᱚᱱ ᱮᱢᱟ ᱠᱚᱣᱟ ᱠᱤ ᱥᱚᱵᱥᱮ ᱢᱟᱨᱟᱝ ᱫᱚ ᱠᱟᱱᱟ ᱥᱤᱪᱪᱷᱟ, ᱪᱮᱫ ᱞᱮᱠᱟ ᱜᱮ ᱜᱤᱫᱽᱨᱟᱹ ᱯᱤᱫᱽᱨᱟᱹ ᱵᱚᱱ ᱯᱟᱲᱦᱟᱣ ᱠᱚᱢᱟ, ᱱᱤᱥᱪᱤᱛ ᱦᱮᱱᱟᱜᱼᱟ ᱱᱚᱣᱟ ᱫᱷᱚᱨᱚᱢ ᱧᱩᱛᱩᱢ ᱛᱮ ᱟᱵᱚᱣᱟᱜ ᱯᱩᱨᱟᱹ ᱵᱤᱥᱥᱚ ᱨᱮ ᱱᱚᱣᱟ ᱧᱩᱛᱩᱢ ᱛᱟᱦᱮᱱ ᱛᱟᱵᱚᱱᱟ ᱦᱤᱡᱩᱜ ᱠᱟᱱ ᱫᱤᱱ ᱨᱮ᱾ ᱱᱚᱣᱟ ᱜᱮ ᱥᱚᱱᱫᱮᱥ ᱞᱤᱧ ᱟᱭᱢᱟ ᱥᱟᱨᱦᱟᱣ ᱜᱚᱢᱠᱮ᱾ ᱡᱚᱦᱟᱨ᱾ ᱥᱟᱨᱦᱟᱣ ᱜᱮ, ᱥᱟᱨᱦᱟᱣ᱾